ᱞᱟᱹᱭ ᱫᱚ ᱮᱱᱵᱷᱟᱭᱨᱚᱱᱢᱮᱱᱴᱟᱞ ᱵᱮᱞᱮᱱᱥ, ᱡᱟᱦᱟᱸ ᱫᱟᱨᱮ ᱵᱚᱱ ᱵᱚᱸᱜᱟ ᱟᱠᱟᱱ ᱠᱷᱟᱹᱛᱤᱨ ᱛᱮ ᱫᱟᱨᱮ ᱫᱚ ᱵᱟᱵᱚᱱ ᱢᱟᱜ ᱮᱫᱟ, ᱚᱱᱟ ᱫᱟᱨᱮ ᱜᱮ ᱚᱠᱥᱤᱡᱮᱱ ᱮ ᱮᱢᱟᱵᱚᱱ ᱠᱟᱱᱟ᱾ ᱟᱨ ᱚᱱᱟ ᱚᱠᱥᱤᱡᱮᱱ ᱛᱮ ᱥᱟᱱᱟᱢ ᱡᱤᱵᱽ ᱡᱤᱭᱟᱹᱞᱤ ᱠᱚ, ᱢᱟᱹᱱᱢᱤ ᱠᱚ ᱵᱟᱧᱪᱟᱣ ᱢᱮᱱᱟᱜ ᱟᱠᱟᱫ ᱵᱚᱱᱟ᱾ ᱡᱟᱦᱟᱸ ᱫᱚ ᱫᱷᱟᱹᱨᱛᱤ ᱨᱮ ᱟᱨ ᱚᱠᱟ ᱫᱷᱚᱨᱚᱢ ᱨᱮᱦᱚᱸ ᱱᱚᱝᱠᱟᱱᱟᱜ ᱥᱟᱭᱮᱱᱥ ᱫᱚ ᱵᱟᱹᱱᱩᱜ ᱟᱠᱟᱫᱟ᱾ ᱮᱱᱠᱷᱟᱱ ᱟᱵᱚᱣᱟᱜ ᱱᱚᱣᱟ ᱥᱟᱭᱮᱱᱥ ᱨᱮ ᱟᱵᱚᱭᱤᱡ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱪᱮᱫᱟᱜ ᱨᱟᱹᱥᱠᱟᱹ ᱵᱟᱭ ᱟᱴᱠᱟᱨᱟ? ᱛᱮᱦᱮᱧ ᱫᱷᱟᱹᱨᱛᱤ ᱨᱮ ᱧᱮᱞᱚᱜ ᱠᱟᱱᱟ ᱱᱚᱝᱠᱟ, ᱚᱠᱚᱭᱟᱜ ᱛᱤᱱ ᱜᱚᱴᱟᱝ ᱨᱩᱨᱩ ᱛᱮᱱᱟᱜ, ᱚᱨᱚᱝ ᱛᱮᱱᱟᱜ ᱢᱮᱱᱟᱜ ᱛᱟᱠᱚᱣᱟ, ᱟᱠᱚ ᱟᱠᱚ ᱛᱮ ᱴᱟᱴᱠᱟ ᱠᱚ ᱮᱦᱚᱵᱟ, ᱟᱨᱦᱚᱸ ᱴᱟᱴᱠᱟ ᱜᱮ ᱢᱩᱪᱟᱹᱫᱚᱜ ᱛᱟᱠᱚᱣᱟ᱾ ᱪᱮᱫ ᱠᱚ ᱨᱩᱨᱩ ᱠᱟᱱᱟ ᱟᱨ ᱪᱮᱫ ᱵᱟᱠᱷᱨᱟ ᱛᱮᱠᱚ ᱨᱩᱨᱩ ᱠᱟᱱᱟ ᱵᱟᱝ ᱵᱩᱡᱷᱟᱹᱜᱼᱟ᱾ ᱟᱵᱚ ᱠᱷᱮᱨᱣᱟᱞ ᱫᱟᱹᱨᱤ ᱨᱮ ᱡᱟᱦᱟᱸ ᱟᱵᱚᱣᱟᱜ ᱴᱟᱢᱟᱠ ᱢᱮᱱᱟᱜ ᱫᱚ, ᱛᱤᱱᱟᱹᱜ ᱥᱟᱺᱜᱤᱧ ᱟᱸᱡᱚᱢᱚᱜᱼᱟ, 10 ᱠᱤᱞᱳᱢᱤᱴᱟᱨ, 20 ᱠᱤᱞᱳᱢᱤᱴᱟᱨ ᱥᱟᱺᱜᱤᱧ, ᱚᱸᱰᱮ ᱠᱷᱚᱱ ᱟᱵᱚ ᱫᱚᱵᱚᱱ ᱵᱩᱡᱷᱟᱹᱣ ᱧᱟᱢᱟ, ᱴᱷᱟᱢ ᱴᱷᱟᱢ ᱴᱟᱢᱟᱠ ᱫᱚ ᱟᱵᱚ ᱥᱟᱶᱛᱮᱭ ᱨᱚᱲ ᱠᱟᱱᱟ᱾ ᱞᱟᱹᱭ ᱫᱚ 10 ᱠᱤᱞᱳᱢᱤᱴᱟᱨ ᱥᱟᱺᱜᱤᱧ ᱠᱷᱚᱱ ᱦᱚᱸ ᱟᱵᱚᱭᱤᱡ ᱢᱤᱫᱴᱟᱝ ᱦᱩᱰᱤᱧ ᱦᱩᱰᱤᱧ ᱢᱟᱹᱭ ᱥᱮ ᱵᱟᱹᱵᱩᱭ ᱞᱟᱹᱭᱟ, ᱛᱮᱦᱮᱧ ᱫᱚ ᱚᱠᱟ ᱨᱮᱪᱚ ᱠᱚ ᱢᱟᱜ ᱢᱚᱬᱮᱜ ᱠᱟᱱᱟ᱾ ᱵᱟᱝᱠᱷᱟᱱᱮ ᱞᱟᱹᱭᱟ, ᱛᱮᱦᱮᱧ ᱫᱚ ᱚᱠᱟ ᱨᱮᱪᱚ ᱠᱚ ᱵᱟᱯᱞᱟᱜ ᱠᱟᱱᱟ, ᱚᱛᱮ ᱚᱠᱟ ᱨᱮᱱ ᱪᱚ ᱵᱟᱹᱨᱭᱟᱹᱛ ᱠᱚᱠᱚ ᱪᱟᱞᱟᱜ ᱠᱟᱱᱟ ᱵᱟᱯᱞᱟ, ᱚᱛᱮ ᱚᱠᱟ ᱟᱹᱛᱩ ᱨᱮ ᱛᱮᱦᱮᱧ ᱫᱚᱠᱚ ᱠᱟᱨᱟᱢᱚᱜ ᱠᱟᱱᱟ᱾ ᱪᱤᱠᱟᱹᱛᱮ ᱞᱟᱹᱭ ᱠᱮᱫᱟᱭ? ᱴᱟᱢᱟᱠ ᱨᱮᱱᱟᱜ ᱨᱟᱹᱲ ᱜᱮ ᱵᱷᱤᱱᱟᱹ ᱜᱮ ᱛᱟᱵᱚᱱᱟ᱾ ᱱᱚᱣᱟ ᱫᱷᱟᱹᱨᱛᱤ ᱨᱮ ᱱᱚᱝᱠᱟᱱ ᱡᱟᱦᱟᱱ ᱫᱷᱚᱨᱚᱢ ᱥᱮ ᱱᱚᱝᱠᱟᱱ ᱡᱟᱦᱟᱸ ᱞᱮᱠᱟᱱ ᱢᱟᱹᱱᱢᱤ ᱵᱟᱹᱱᱩᱜ ᱟᱠᱟᱫ ᱠᱚᱣᱟ, ᱡᱟᱦᱟᱸᱭ ᱠᱚ ᱞᱟᱹᱭ ᱫᱟᱲᱮᱭᱟᱜᱼᱟ, ᱤᱧᱟᱹᱜ 10 ᱠᱤᱞᱳᱢᱤᱴᱟᱨ ᱥᱟᱺᱜᱤᱧ ᱨᱮ ᱱᱚᱜᱼᱚᱭ ᱢᱤᱫᱴᱟᱝ ᱥᱟᱰᱮ ᱠᱟᱱ ᱛᱤᱧ ᱫᱚ, ᱱᱚᱣᱟ ᱛᱮᱫᱚ ᱱᱩᱭ ᱵᱚᱸᱜᱟᱧ ᱵᱚᱸᱜᱟᱣᱟᱭ ᱠᱟᱱᱟ᱾ ᱟᱵᱚᱣᱟᱜ ᱫᱷᱚᱨᱚᱢ ᱨᱮᱫᱚ ᱱᱚᱜᱼᱚ ᱱᱚᱝᱠᱟᱱᱟᱜ ᱠᱚᱦᱚᱸ ᱢᱮᱱᱟᱜᱼᱟ᱾ ᱴᱟᱢᱟᱠ ᱦᱚᱸᱭ ᱨᱚᱲ ᱟᱵᱚᱱᱟ, ᱮᱱᱮᱡ ᱥᱮᱨᱮᱧ ᱦᱚᱸ ᱟᱵᱚᱣᱟᱜ ᱫᱚ ᱡᱚᱛᱚ ᱠᱷᱚᱱ ᱥᱚᱨᱮᱥ ᱮᱱᱮᱡ᱾ ᱛᱮᱦᱮᱧ ᱠᱷᱨᱤᱥᱴᱟᱱ ᱠᱚ ᱵᱟᱭᱵᱮᱞ ᱪᱮᱛᱟᱱ ᱨᱮᱠᱚ ᱞᱟᱹᱭ ᱠᱮᱫᱟ, ᱵᱟᱝᱢᱟ ᱫᱷᱟᱹᱨᱛᱤ ᱫᱚ ᱛᱷᱤᱨ ᱨᱮ ᱢᱮᱱᱟᱭᱟ, ᱥᱤᱧ ᱪᱟᱸᱫᱚ ᱜᱮᱭ ᱟᱹᱪᱩᱨᱚᱜ ᱠᱟᱱᱟ᱾ ᱟᱵᱚ ᱠᱷᱮᱨᱣᱟᱞ ᱠᱚ ᱞᱟᱹᱭ ᱠᱮᱫᱟ᱾ ᱟᱹᱰᱤ ᱥᱮᱫᱟᱭ ᱨᱮ ᱥᱤᱱᱫᱷᱩ ᱥᱚᱵᱷᱚᱛᱟ ᱨᱮ ᱛᱤᱥ ᱪᱚ ᱠᱚ ᱞᱟᱹᱭ ᱠᱟᱫ, ᱞᱤᱴᱟᱹ ᱜᱚᱸᱥᱟᱭ ᱨᱮᱱ ᱪᱮᱞᱟ ᱠᱚ ᱟᱵᱚ ᱵᱚᱱ ᱞᱟᱹᱭ ᱠᱮᱫᱟ᱾ ᱫᱮᱥ ᱪᱚ ᱟᱹᱪᱩᱨᱚᱜ ᱠᱟᱱ ᱡᱟ ᱜᱚᱸᱥᱟᱭ, ᱛᱩᱫᱮ ᱫᱚᱭ ᱨᱟᱜᱮ ᱞᱮᱫ, ᱫᱤᱥᱚᱢ ᱪᱚ ᱵᱤᱦᱩᱨᱚᱜ ᱠᱟᱱ ᱡᱟ ᱜᱚᱸᱥᱟᱭ, ᱜᱩᱛᱨᱩᱜ ᱫᱚᱭ ᱥᱟᱦᱮᱫ ᱞᱮᱫ᱾ ᱢᱟᱜ ᱢᱚᱬᱮ ᱨᱮᱱᱟᱜ ᱥᱮᱨᱮᱧ᱾ ᱞᱟᱹᱭ ᱫᱚ ᱫᱷᱟᱹᱨᱛᱤ ᱟᱹᱪᱩᱨᱚᱜ ᱠᱟᱱᱟ᱾ ᱱᱩᱱ ᱢᱟᱨᱟᱝ ᱥᱟᱹᱨᱤ ᱠᱟᱛᱷᱟ ᱠᱚ ᱞᱟᱹᱭ ᱠᱮᱫᱟ, ᱫᱮᱥ ᱪᱚ ᱟᱹᱪᱩᱨᱚᱜ ᱠᱟᱱ ᱡᱟ ᱜᱚᱸᱥᱟᱭ, ᱫᱤᱥᱚᱢ ᱪᱚ ᱵᱤᱦᱩᱨᱚᱜ ᱠᱟᱱ᱾ ᱵᱟᱨᱭᱟ ᱵᱤᱜᱽᱜᱟᱱᱤ ᱱᱚᱣᱟ ᱥᱟᱹᱨᱤ ᱠᱟᱛᱷᱟ ᱠᱤᱱ ᱢᱟᱱᱟᱣ ᱞᱮᱫᱟ ᱟᱨ ᱠᱤᱱ ᱞᱟᱹᱭ ᱞᱮᱫᱟ, ᱜᱮᱞᱤᱞᱤᱭᱳ ᱟᱨ ᱠᱚᱯᱟᱨᱱᱤᱠᱟᱥ᱾ ᱞᱟᱹᱭ ᱞᱮᱫᱟ ᱠᱤᱱ, "The earth is moving round the sun." ᱫᱷᱟᱹᱨᱛᱤ ᱟᱹᱪᱩᱨᱚᱜ ᱠᱟᱱᱟ, ᱵᱮᱲᱟ ᱛᱟᱞᱟ ᱨᱮ ᱫᱚᱦᱚ ᱠᱟᱛᱮ ᱫᱷᱟᱹᱨᱛᱤ ᱟᱹᱪᱩᱨᱚᱜ ᱠᱟᱱᱟ᱾ ᱪᱮᱫ ᱠᱚ ᱪᱤᱠᱟᱹ ᱠᱮᱫᱟ? ᱵᱟᱱᱟᱨ ᱠᱚ ᱜᱚᱡ ᱠᱮᱫ ᱠᱤᱱᱟ᱾ ᱩᱱ ᱢᱟᱨᱟᱝ ᱫᱟᱲᱮ ᱛᱟᱢ, ᱡᱟᱦᱟᱸ ᱨᱮ ᱫᱷᱚᱨᱚᱢ ᱯᱩᱛᱷᱤ ᱞᱟᱹᱞᱟᱹᱭ ᱠᱟᱱᱟ ᱫᱷᱟᱹᱨᱛᱤ ᱛᱷᱤᱨ ᱜᱮᱭᱟ, ᱟᱨ ᱟᱢᱮᱢ ᱞᱟᱹᱞᱟᱹᱭ ᱠᱟᱱᱟ ᱫᱷᱟᱹᱨᱛᱤ ᱟᱹᱪᱩᱨᱚᱜ ᱠᱟᱱᱟ᱾ ᱟᱨ ᱟᱵᱚᱨᱮᱱ ᱠᱷᱮᱨᱣᱟᱞ ᱠᱚᱫᱚ ᱦᱟᱡᱟᱨ ᱦᱟᱡᱟᱨ ᱥᱮᱨᱢᱟ ᱞᱟᱦᱟᱨᱮ ᱱᱚᱣᱟ ᱠᱟᱛᱷᱟ ᱠᱚ ᱞᱟᱹᱭ ᱠᱟᱫᱟ, ᱫᱮᱥ ᱪᱚ ᱟᱹᱪᱩᱨᱚᱜ ᱠᱟᱱ ᱡᱟ ᱜᱚᱸᱥᱟᱭ, ᱫᱤᱥᱚᱢ ᱪᱚ ᱵᱤᱦᱩᱨᱚᱜ᱾ ᱮᱱᱠᱷᱟᱱ ᱟᱵᱚᱣᱟᱜ ᱱᱚᱣᱟ ᱫᱷᱚᱨᱚᱢ ᱨᱮᱱᱟᱜ ᱱᱚᱣᱟ ᱮᱱᱮᱡ ᱥᱮᱨᱮᱧ ᱠᱚ, ᱨᱟᱹᱲ ᱠᱚ, ᱨᱟᱦᱟ ᱠᱚ, ᱵᱤᱱᱛᱤ ᱠᱚ, ᱵᱟᱸᱠᱷᱮᱲ ᱠᱚ, ᱡᱷᱚᱛᱚᱣᱟᱜ ᱜᱮ ᱥᱟᱭᱮᱱᱥ ᱵᱮᱥ ᱠᱟᱱᱟ᱾ ᱚᱱᱟ ᱞᱮᱠᱟᱛᱮ ᱟᱵᱚᱨᱮᱱ ᱜᱤᱫᱽᱨᱟᱹ ᱠᱚ ᱱᱚᱣᱟ ᱵᱟᱲᱟᱭ ᱦᱚᱪᱚ ᱠᱟᱛᱮ ᱜᱚᱨᱚᱵᱽ ᱥᱤᱨᱡᱟᱹᱣ ᱦᱚᱪᱚ ᱞᱟᱹᱠᱛᱤ ᱠᱟᱱᱟ᱾ ᱛᱮᱦᱮᱧ ᱫᱚ ᱮᱦᱚᱵ ᱟᱠᱟᱱᱟ ᱟᱵᱚᱣᱟᱜ ᱚᱞᱚᱜ ᱯᱟᱲᱦᱟᱣ ᱤᱫᱤ ᱠᱟᱛᱮ ᱟᱹᱰᱤ ᱨᱚᱠᱚᱢ ᱮᱴᱠᱮᱴᱚᱬᱮ᱾ ᱢᱟᱹᱡᱷᱤ ᱥᱤᱥᱴᱮᱢ ᱵᱟᱵᱚᱱ ᱵᱟᱧᱪᱟᱣ ᱫᱟᱲᱮᱭᱟᱜ ᱠᱷᱟᱱ, ᱟᱵᱚᱭᱤᱡ ᱢᱤᱫᱴᱟᱝ ᱜᱤᱫᱽᱨᱟᱹ ᱡᱟᱱᱟᱢ ᱠᱷᱚᱱ ᱵᱟᱯᱞᱟ ᱦᱟᱹᱵᱤᱡ, ᱜᱩᱡᱩᱜ ᱦᱟᱹᱵᱤᱡ, ᱜᱩᱡᱩᱜ ᱛᱟᱭᱚᱢ ᱡᱮᱞᱮᱧ ᱰᱟᱦᱟᱨ, ᱵᱷᱟᱸᱰᱟᱱ, ᱥᱟᱱᱟᱢ ᱠᱟᱹᱢᱤ ᱜᱮ ᱢᱟᱹᱡᱷᱤ ᱵᱟᱵᱟᱭ ᱠᱚᱨᱟᱣᱮᱫ ᱛᱟᱵᱚᱱᱟ᱾ ᱡᱟᱦᱟᱸ ᱡᱟᱦᱟᱸ ᱛᱤᱥ ᱵᱚᱱ ᱞᱟᱹᱭ ᱠᱟᱣᱫᱮᱭᱟ, "ᱱᱮ ᱢᱟᱹᱡᱷᱤ ᱵᱟᱵᱟ, ᱱᱚᱣᱟ ᱠᱟᱹᱢᱤ ᱠᱟᱹᱢᱤ ᱠᱮᱫ ᱛᱮ ᱱᱮ ᱢᱤᱫ ᱜᱮᱞ ᱴᱟᱠᱟᱧ ᱮᱢᱟᱢ ᱠᱟᱱᱟ, ᱫᱚᱦᱚ ᱠᱟᱜ ᱢᱮ᱾" ᱥᱮ ᱢᱟᱹᱡᱷᱤ ᱵᱟᱵᱟᱭ ᱞᱟᱹᱭ ᱠᱟᱫ ᱛᱟᱵᱚᱱᱟ, "ᱫᱮᱱ ᱵᱮᱴᱟᱧ ᱠᱟᱹᱢᱤ ᱠᱮᱫ ᱛᱟᱢ ᱫᱚ, ᱫᱮᱱ ᱤᱢᱟᱹᱧ ᱢᱮ"? ᱵᱟᱭ ᱞᱟᱹᱭ ᱠᱟᱫᱟ᱾ ᱛᱮᱦᱮᱧ ᱢᱟᱹᱡᱷᱤ ᱵᱟᱵᱟ ᱢᱮᱱᱟᱭ ᱠᱷᱟᱹᱛᱤᱨ ᱛᱮ ᱟᱵᱚ ᱥᱟᱶᱛᱟ ᱨᱮᱱ ᱠᱩᱲᱤ ᱜᱤᱫᱽᱨᱟᱹ ᱠᱚ ᱡᱟᱶᱟᱭ ᱠᱟᱛᱮ ᱨᱮᱦᱚᱸ ᱟᱹᱰᱤ ᱨᱟᱹᱥᱠᱟᱹ ᱥᱟᱞᱟᱜ ᱢᱮᱱᱟᱜ ᱟᱠᱟᱫ ᱵᱚᱱᱟ᱾ ᱢᱤᱫᱴᱟᱝ ᱠᱩᱲᱤ ᱜᱤᱫᱽᱨᱟᱹ ᱮᱴᱟᱜ ᱟᱛᱳ ᱨᱮᱵᱚᱱ ᱡᱟᱶᱟᱭ ᱠᱮᱫᱮ ᱠᱷᱟᱱ ᱟᱭᱳ ᱵᱟᱵᱟ ᱩᱭᱦᱟᱹᱨ ᱵᱷᱟᱵᱽᱱᱟ ᱵᱟᱝ ᱦᱩᱭᱩᱜ ᱠᱟᱱ ᱛᱟᱭᱟ, ᱤᱧᱤᱡ ᱠᱩᱲᱤ ᱜᱤᱫᱽᱨᱟᱹ ᱜᱟᱯᱟ ᱵᱟᱧᱪᱟᱣ ᱛᱟᱦᱮᱱᱟ ᱛᱚ? ᱩᱱᱤ ᱫᱚᱭ ᱵᱟᱲᱟᱭᱟ ᱚᱸᱰᱮ ᱦᱚᱸ ᱢᱟᱹᱡᱷᱤ ᱵᱟᱵᱟ ᱢᱮᱱᱟᱭ ᱛᱤᱧᱟ, ᱩᱱᱤ ᱜᱮ ᱟᱡ ᱦᱚᱯᱚᱱ ᱮᱨᱟ ᱞᱮᱠᱟᱛᱮ ᱤᱧ ᱠᱩᱲᱤ ᱜᱤᱫᱽᱨᱟᱹ ᱫᱚᱭ ᱡᱚᱛᱚᱱ ᱡᱚᱜᱟᱣᱮ ᱠᱟᱱᱟ᱾ ᱢᱮᱱᱠᱷᱟᱱ ᱮᱴᱟᱜ ᱡᱟᱹᱛ ᱨᱮ ᱪᱮᱫ ᱦᱩᱭᱩᱜ ᱠᱟᱱᱟ? ᱚᱠᱟᱨᱮ ᱦᱮᱱᱟᱜ ᱯᱮᱭᱟ ᱯᱮ? ᱚᱠᱟᱨᱮ ᱦᱮᱱᱟᱜ ᱢᱟᱹᱡᱷᱤ ᱵᱟᱵᱟ ᱢᱟ ᱵᱟᱹᱱᱩᱜ ᱠᱚ ᱛᱟᱠᱚ, ᱡᱟᱦᱟᱸ ᱞᱮᱠᱟ ᱟᱹᱨᱤ ᱦᱚᱸ ᱵᱟᱹᱱᱩᱜ ᱛᱟᱠᱚᱣᱟ, ᱪᱮᱫ ᱠᱚᱪᱚ ᱠᱚ ᱟᱨᱡᱟᱣ ᱠᱟᱣᱱᱤᱜᱼᱟ᱾ ᱚᱰᱚᱠ ᱯᱮ ᱱᱚᱪᱚ᱾ ᱯᱚᱱ ᱯᱨᱚᱛᱷᱟ, 1 ᱞᱟᱠᱷ, 5 ᱞᱟᱠᱷ, 20 ᱞᱟᱠᱷ ᱴᱟᱠᱟ, ᱟᱨᱦᱚᱸ ᱪᱮᱫ ᱥᱚᱱᱟ ᱜᱚᱭᱱᱟ ᱪᱮᱫ ᱠᱚᱪᱚ ᱠᱚ ᱮᱢᱟ ᱠᱚᱣᱟ᱾ ᱦᱚᱸ, ᱟᱞᱮ ᱞᱮ ᱪᱟᱞᱟᱣ ᱞᱮᱱᱠᱷᱟᱱ ᱜᱮ ᱦᱩᱭᱩᱜᱼᱟ ᱛᱚ᱾ ᱠᱟᱛᱷᱟ ᱨᱮ ᱮᱯᱲᱮ ᱠᱟᱱ ᱛᱮ ᱩᱱᱤ ᱠᱩᱲᱤ ᱜᱤᱫᱽᱨᱟᱹ ᱦᱚᱸᱭ ᱜᱚᱡᱮ ᱛᱟᱢᱟ᱾ ᱟᱨᱦᱚᱸ ᱫᱚᱦᱲᱟ ᱛᱮ ᱩᱱᱤ ᱠᱚᱲᱟ ᱜᱤᱫᱽᱨᱟᱹᱭ ᱵᱟᱹᱦᱩᱣᱟᱭ ᱛᱮ ᱞᱟᱠᱷ ᱞᱟᱠᱷ ᱴᱟᱠᱟᱭ ᱨᱚᱲ ᱢᱮᱭᱟ᱾ ᱛᱮᱦᱮᱧ ᱢᱟᱹᱡᱷᱤ ᱵᱟᱵᱟᱭ ᱞᱟᱹᱞᱟᱹᱭ ᱠᱟᱱᱟ, ᱵᱮᱴᱟ ᱤᱧ ᱢᱤᱱᱟᱹᱧᱟ, ᱟᱢᱤᱡ ᱠᱚᱲᱟ ᱜᱤᱫᱽᱨᱟᱹ ᱡᱟᱦᱟᱸ ᱞᱮᱠᱟ ᱤᱧ ᱴᱷᱮᱱ ᱱᱟᱯᱟᱭᱮ ᱛᱟᱦᱮᱱᱟ, ᱟᱢᱤᱡ ᱠᱩᱲᱤ ᱜᱤᱫᱽᱨᱟᱹ ᱦᱚᱸ ᱤᱧ ᱴᱷᱮᱱ ᱫᱚ ᱱᱟᱯᱟᱭ ᱜᱮᱭ ᱛᱟᱦᱮᱱᱟ᱾ ᱱᱚᱜᱼᱚ ᱱᱚᱝᱠᱟᱱ ᱥᱟᱶᱛᱟ ᱵᱟᱹᱜᱤ ᱠᱟᱛᱮ ᱚᱠᱟᱢ ᱪᱟᱞᱟᱜᱼᱟ ᱵᱮᱴᱟ? ᱵᱟᱢ ᱧᱟᱢᱟ ᱱᱚᱝᱠᱟᱱ ᱥᱟᱶᱛᱟ ᱫᱚ ᱡᱟᱦᱟᱸ ᱨᱮ᱾ ᱚᱱᱟ ᱟᱵᱚᱨᱮᱱ ᱜᱤᱫᱽᱨᱟᱹ ᱠᱚ ᱵᱟᱲᱟᱭ ᱦᱚᱪᱚ ᱛᱮᱦᱮᱧ ᱞᱟᱹᱠᱛᱤ ᱠᱟᱱᱟ᱾ ᱛᱮᱦᱮᱧ ᱟᱵᱚ ᱥᱟᱶᱛᱟ ᱨᱮ ᱢᱟᱹᱡᱷᱤ ᱵᱟᱵᱟ ᱠᱚ ᱱᱚᱣᱟ ᱟᱹᱨᱤ ᱠᱚ ᱮᱦᱚᱵ ᱠᱮᱫᱟ᱾ ᱠᱩᱲᱤ ᱜᱤᱫᱽᱨᱟᱹᱭ ᱨᱟᱺᱰᱤ ᱟᱨᱮ ᱟᱹᱨᱤ ᱞᱮᱠᱟᱛᱮᱭ ᱪᱷᱟᱹᱰᱣᱤ, ᱩᱱᱤ ᱠᱩᱲᱤ ᱜᱤᱫᱽᱨᱟᱹ ᱫᱚ ᱟᱵᱚᱭᱤᱡ ᱥᱟᱶᱛᱟ ᱨᱤᱱᱤᱡ ᱜᱮ ᱠᱟᱱᱟᱭ᱾ ᱮᱴᱟᱜ ᱫᱷᱚᱨᱚᱢ ᱨᱮᱱ ᱪᱮᱫ ᱠᱚ ᱪᱤᱠᱟᱹ ᱞᱮᱫᱟ? 100 ᱥᱮᱨᱢᱟ ᱦᱚᱸ ᱟᱹᱣᱨᱤ ᱯᱩᱨᱟᱹᱜᱼᱟ, ᱚᱱᱟ ᱫᱚᱵᱚᱱ ᱵᱟᱲᱟᱭ ᱜᱮᱭᱟ, ᱡᱟᱦᱟᱸ ᱫᱚ ᱥᱚᱛᱤ ᱫᱟᱦᱚ᱾ 5 ᱥᱮᱨᱢᱟ 6 ᱥᱮᱨᱢᱟ ᱨᱤᱱᱤᱡ ᱢᱤᱫᱴᱟᱝ ᱠᱩᱲᱤ ᱜᱤᱫᱽᱨᱟᱹ ᱠᱚ ᱡᱟᱶᱟᱭ ᱜᱤᱰᱤ ᱠᱟᱫᱮᱭᱟ᱾ 20 ᱥᱮᱨᱢᱟ ᱦᱚᱸ ᱟᱹᱣᱨᱤ ᱯᱩᱨᱟᱹᱜ ᱛᱟᱭ ᱛᱮᱜᱮ ᱡᱟᱶᱟᱭ ᱛᱟᱭ ᱢᱟ ᱦᱟᱲᱟᱢ ᱮᱱᱟ, 80-90 ᱵᱚᱪᱷᱚᱨ ᱮᱱᱟᱭ, ᱟᱨᱮ ᱵᱚᱸᱜᱟᱭᱮᱱᱟ, ᱦᱟᱱᱟ ᱯᱩᱨᱤᱭᱮᱱᱟᱭ, ᱩᱱᱤ ᱠᱩᱲᱤ ᱜᱤᱫᱽᱨᱟᱹᱭ ᱨᱟᱺᱰᱤᱭᱮᱱᱟ᱾ ᱮᱱᱠᱷᱟᱱ ᱥᱟᱶᱛᱟ ᱨᱮ ᱨᱟᱺᱰᱤ ᱠᱩᱲᱤ ᱜᱤᱫᱽᱨᱟᱹ ᱫᱚᱦᱚ ᱵᱟᱝ ᱜᱟᱱᱚᱜᱼᱟ᱾ ᱪᱮᱫ ᱠᱚ ᱞᱟᱹᱭ ᱠᱮᱫᱟ? ᱟᱹᱰᱤ ᱪᱮᱦᱨᱟ ᱠᱚ ᱧᱩᱛᱩᱢ ᱟᱫᱟ, ᱥᱚᱛᱤ ᱫᱟᱦᱚ ᱯᱨᱚᱛᱷᱟ᱾ ᱩᱱᱤ ᱫᱚ ᱨᱟᱯᱟᱜ ᱜᱚᱡ ᱜᱤᱰᱤ ᱠᱟᱭ ᱢᱮ᱾ ᱱᱚᱣᱟ ᱦᱚᱸ ᱟᱹᱰᱤ ᱥᱟᱭ ᱥᱮᱨᱢᱟ ᱱᱚᱝᱠᱟ ᱪᱟᱞᱟᱣ ᱠᱟᱱᱟ᱾ ᱠᱩᱲᱤ ᱜᱤᱫᱽᱨᱟᱹ ᱠᱚᱠᱚ ᱨᱟᱺᱰᱤ ᱞᱮᱱᱠᱷᱟᱱ ᱫᱚ ᱩᱱᱠᱩ ᱫᱚ ᱨᱟᱯᱟᱜ ᱜᱤᱰᱤ ᱠᱟᱠᱚ ᱢᱮ᱾ ᱟᱵᱚᱭᱤᱡ ᱢᱟᱹᱡᱷᱤ ᱵᱟᱵᱟ ᱫᱚ ᱛᱤᱥ ᱨᱮᱦᱚᱸ ᱱᱚᱣᱟ ᱫᱚ ᱵᱟᱭ ᱟᱯᱱᱟᱨ ᱟᱠᱟᱫᱟ᱾ ᱟᱵᱚᱭᱤᱡ ᱢᱟᱹᱡᱷᱤ ᱵᱟᱵᱟ ᱫᱚᱭ ᱞᱟᱹᱞᱟᱹᱭ ᱠᱟᱱᱟ, ᱨᱟᱺᱰᱤ ᱦᱚᱸ ᱛᱚ ᱤᱧᱤᱡ ᱜᱮ ᱦᱚᱯᱚᱱ ᱮᱨᱟ, ᱪᱷᱟᱹᱰᱣᱤ ᱠᱟᱱ ᱛᱤᱧᱟᱭ, ᱩᱱᱤ ᱦᱚᱸ ᱛᱚ ᱤᱧᱤᱡ ᱜᱮ ᱦᱚᱯᱚᱱ ᱮᱨᱟ, ᱮᱱᱠᱷᱟᱱ ᱪᱮᱫᱟᱜ ᱤᱧ ᱜᱚᱡᱮ ᱛᱤᱧᱟ? ᱩᱱᱤ ᱫᱚ ᱱᱟᱣᱟ ᱠᱟᱨᱛᱮ ᱥᱚᱝᱥᱟᱨᱤᱧ ᱯᱟᱸᱡᱟᱣᱟᱭ ᱛᱤᱧᱟ, ᱱᱟᱣᱟ ᱠᱟᱨᱛᱮ ᱥᱚᱝᱥᱟᱨᱤᱧ ᱧᱟᱢᱟᱭ ᱛᱤᱧᱟ᱾ ᱡᱟᱦᱟᱸ ᱞᱮᱠᱟ ᱮᱴᱟᱜ ᱠᱚ ᱢᱮᱱᱟᱜ ᱠᱚᱣᱟ, ᱚᱱᱠᱟ ᱜᱮ ᱤᱧ ᱠᱩᱲᱤ ᱜᱤᱫᱽᱨᱟᱹ ᱦᱚᱸ ᱱᱟᱭ ᱱᱟᱯᱟᱭ ᱛᱮ ᱜᱷᱟᱨᱚᱸᱡᱽ ᱨᱮ ᱛᱟᱦᱮᱱ ᱛᱤᱧᱟ᱾ ᱩᱱᱠᱩ ᱠᱚ ᱛᱟᱞᱟᱨᱮ ᱱᱚᱣᱟ ᱠᱟᱛᱷᱟ ᱵᱟᱝ ᱨᱟᱣᱟᱣ ᱠᱟᱱᱟ, ᱱᱚᱝᱠᱟ ᱫᱚ ᱵᱟᱝ, ᱨᱟᱣᱟᱣ ᱞᱮᱱ ᱜᱮᱭᱟ᱾ ᱢᱤᱫ ᱵᱟᱨ ᱦᱚᱲ ᱫᱚ ᱚᱱᱟ ᱧᱮᱞ ᱠᱟᱛᱮ ᱥᱮᱬᱟ ᱠᱚ ᱥᱮᱬᱟ ᱠᱮᱫᱟ᱾ ᱩᱱᱠᱩ ᱥᱮᱬᱟ ᱠᱚ ᱢᱩᱫᱽᱨᱮ ᱢᱤᱫ ᱦᱚᱲᱟᱜ ᱧᱩᱛᱩᱢ ᱫᱚ ᱤᱥᱥᱚᱨ ᱪᱚᱱᱫᱨᱚ ᱵᱤᱫᱽᱫᱟᱥᱟᱜᱚᱨ᱾ ᱩᱱᱤ ᱵᱤᱫᱽᱫᱟᱥᱟᱜᱚᱨ ᱤᱱᱟᱹ ᱦᱤᱞᱳᱜ ᱱᱤᱭᱟᱹ ᱠᱟᱛᱷᱟ ᱜᱮ ᱞᱟᱹᱭ ᱞᱮᱫᱟᱭ, ᱠᱷᱮᱨᱣᱟᱞ ᱠᱚ ᱡᱩᱫᱤ ᱢᱤᱫᱴᱟᱝ ᱥᱟᱱᱛᱟᱲ ᱥᱮ ᱟᱹᱫᱤᱵᱟᱹᱥᱤ ᱠᱩᱲᱤ ᱜᱤᱫᱽᱨᱟᱹ ᱡᱩᱫᱤ ᱨᱟᱺᱰᱤ ᱠᱟᱛᱮ ᱡᱩᱫᱤ ᱩᱱᱠᱩ ᱟᱨᱦᱚᱸ ᱥᱚᱝᱥᱟᱨ ᱠᱚ ᱧᱟᱢ ᱫᱟᱲᱮᱭᱟᱭᱟ, ᱛᱟᱦᱞᱮ ᱟᱵᱚ ᱪᱮᱫᱟᱜ ᱵᱟᱵᱚᱱ ᱫᱟᱲᱮᱭᱟᱜᱼᱟ? ᱟᱹᱰᱤ ᱞᱟᱹᱲᱦᱟᱹᱭ ᱞᱟᱲᱟᱣᱱᱟ ᱠᱟᱛᱮ ᱟᱭᱤᱱ ᱨᱮᱫᱚᱭ ᱯᱟᱥ ᱦᱚᱪᱚ ᱠᱮᱫᱟ᱾ ᱢᱮᱱᱠᱷᱟᱱ ᱚᱠᱚᱭ ᱦᱚᱸ ᱚᱱᱟ ᱨᱮᱫᱚ ᱵᱟᱠᱚ ᱞᱟᱦᱟ ᱞᱮᱱᱟ᱾ ᱩᱱᱨᱮ ᱵᱤᱫᱽᱫᱟᱥᱟᱜᱚᱨᱮ ᱞᱟᱹᱭ ᱠᱮᱫᱟ, ᱤᱧᱤᱡ ᱦᱚᱯᱚᱱ ᱜᱮ ᱯᱳᱭᱞᱳ ᱢᱤᱫᱴᱟᱝ ᱨᱟᱺᱰᱤ ᱵᱟᱹᱦᱩ ᱠᱩᱲᱤᱧ ᱟᱹᱜᱩᱣᱟᱭᱟ, ᱨᱟᱺᱰᱤ ᱠᱩᱲᱤ ᱜᱤᱫᱽᱨᱟᱹ ᱜᱮ ᱢᱤᱫᱴᱟᱝ ᱤᱧ ᱟᱹᱜᱩᱣᱟᱭᱟ, ᱠᱤᱢᱤᱱ ᱞᱮᱠᱟᱛᱤᱧ ᱟᱹᱜᱩᱭᱮᱭᱟ ᱟᱨ ᱤᱫᱤ ᱠᱮᱫᱮᱭᱟ᱾ ᱚᱱᱟ ᱚᱠᱛᱚ ᱨᱮ ᱩᱱᱠᱩ ᱡᱟᱹᱛ ᱠᱚ ᱪᱮᱫ ᱠᱚ ᱪᱤᱠᱟᱹ ᱞᱮᱫᱟ, ᱟᱹᱰᱤ ᱦᱚᱲ ᱜᱮᱵᱚᱱ ᱵᱟᱲᱟᱭᱟ᱾ ᱩᱱᱤ ᱤᱥᱥᱚᱨ ᱪᱚᱱᱫᱨᱚ ᱚᱲᱟᱜ ᱠᱷᱚᱱ ᱠᱚ ᱞᱟᱜᱟ ᱠᱮᱫᱮᱭᱟ, ᱡᱟᱹᱛ ᱠᱷᱚᱱ ᱠᱚ ᱞᱟᱜᱟ ᱠᱮᱫᱮᱭᱟ᱾ ᱤᱥᱥᱚᱨ ᱪᱚᱱᱫᱨᱚᱭ ᱞᱟᱹᱭ ᱠᱮᱫᱟ, ᱦᱟᱭ ᱨᱮ ᱤᱧ ᱨᱮᱱ ᱥᱟᱫᱷᱤᱱ ᱵᱷᱟᱨᱚᱛ ᱵᱷᱟᱜᱮ ᱱᱟᱯᱟᱭ ᱦᱚᱲ, ᱱᱩᱠᱩ ᱱᱩᱱᱟᱹᱜ ᱠᱷᱮᱨᱣᱟᱞ ᱠᱚ ᱱᱩᱱᱟᱹᱜ ᱠᱚ ᱱᱟᱯᱟᱭᱟ, ᱱᱩᱠᱩᱣᱟᱜ ᱱᱩᱱᱟᱹᱜ ᱱᱟᱯᱟᱭ ᱟᱹᱨᱤ, ᱱᱚᱣᱟ ᱵᱟᱯᱮ ᱟᱯᱱᱟᱨ ᱫᱟᱲᱮᱭᱟᱫᱟ? ᱱᱚᱝᱠᱟ ᱠᱚ ᱞᱟᱜᱟ ᱠᱮᱫᱮᱭᱟ, ᱛᱟᱦᱮᱱ ᱡᱟᱭᱜᱟ ᱜᱮ ᱵᱟᱭ ᱧᱟᱢ ᱞᱮᱫᱟ᱾ ᱪᱟᱞᱟᱣ ᱱᱟᱭ ᱢᱤᱫᱴᱟᱝ ᱥᱟᱱᱛᱟᱲ ᱟᱛᱳ ᱨᱮ ᱠᱟᱨᱢᱟ ᱴᱟᱲ ᱢᱮᱱᱛᱮ, ᱩᱱᱤ ᱫᱚ ᱠᱟᱨᱟᱢᱰᱤ ᱚᱱᱟ ᱟᱛᱳ ᱨᱮᱱᱟᱜ ᱧᱩᱛᱩᱢ ᱫᱚ᱾ ᱚᱱᱟ ᱟᱛᱳ ᱨᱮᱭ ᱛᱟᱦᱮᱱᱟ, ᱜᱩᱡᱩᱜ ᱦᱟᱹᱵᱤᱡ ᱛᱮ ᱚᱸᱰᱮ ᱜᱮᱭ ᱛᱟᱦᱮᱸ ᱠᱟᱱᱟ᱾ ᱛᱮᱦᱮᱧ ᱟᱵᱚᱣᱟᱜ ᱧᱮᱞᱛᱮ ᱟᱠᱚ ᱫᱚ ᱟᱭᱤᱱ ᱟᱠᱟᱱ ᱨᱮᱦᱚᱸ ᱚᱱᱟ ᱡᱟᱭᱜᱟ ᱵᱟᱠᱚ ᱥᱮᱴᱮᱨ ᱫᱟᱲᱮᱭᱟᱜ ᱠᱟᱱᱟ᱾ ᱛᱮᱦᱮᱧ ᱠᱚ ᱞᱟᱹᱭ ᱠᱟᱱᱟ, ᱵᱤᱫᱽᱫᱟᱥᱟᱜᱚᱨ ᱟᱢᱟᱫᱮᱨ, ᱤᱥᱥᱚᱨ ᱪᱚᱱᱫᱨᱚ ᱟᱢᱟᱫᱮᱨ᱾ ᱫᱩᱠ ᱨᱮᱱᱟᱜ ᱠᱟᱛᱷᱟ ᱫᱚ ᱱᱤᱭᱟᱹ ᱠᱟᱱᱟ, ᱵᱤᱫᱽᱫᱟᱥᱟᱜᱚᱨ ᱱᱚᱣᱟ ᱠᱟᱛᱷᱟ ᱫᱚ ᱵᱟᱭ ᱞᱟᱹᱭ ᱦᱚᱴᱚ ᱠᱟᱫᱟ, ᱤᱧ ᱫᱚ ᱱᱚᱣᱟ ᱫᱚ ᱟᱹᱫᱤᱵᱟᱹᱥᱤ ᱠᱚ ᱴᱷᱮᱱᱤᱧ ᱥᱮᱬᱟ ᱟᱠᱟᱫᱟ᱾ ᱡᱷᱚᱛᱚᱣᱟᱜ ᱠᱚ ᱵᱟᱲᱟᱭᱟ, ᱡᱷᱚᱛᱚ ᱥᱮᱫ ᱛᱮ ᱠᱷᱮᱨᱣᱟᱞ ᱢᱟᱹᱱᱢᱤ ᱫᱚᱠᱚ ᱞᱟᱦᱟ ᱜᱮᱭᱟ᱾ ᱟᱵᱚ ᱦᱚᱸᱵᱚᱱ ᱵᱟᱲᱟᱭᱟ, ᱟᱵᱚ ᱫᱚ ᱡᱷᱚᱛᱚ ᱥᱮᱫ ᱛᱮᱜᱮ ᱵᱚᱱ ᱞᱟᱦᱟ ᱜᱮᱭᱟ᱾ ᱢᱮᱱᱠᱷᱟᱱ ᱟᱠᱚ ᱫᱚ ᱚᱱᱟ ᱢᱟᱱᱟᱣ ᱞᱟᱹᱜᱤᱫ ᱛᱮ ᱛᱮᱭᱟᱨ ᱵᱟᱹᱱᱩᱜ ᱟᱠᱟᱫ ᱠᱚᱣᱟ᱾ ᱢᱟᱱᱟᱣ ᱞᱮᱠᱷᱟᱱ ᱦᱩᱰᱤᱧᱚᱜ ᱫᱚ᱾ ᱱᱚᱣᱟ ᱠᱚ ᱟᱵᱚᱨᱮᱱ ᱜᱤᱫᱽᱨᱟᱹ ᱠᱚ ᱵᱟᱲᱟᱭ ᱦᱚᱪᱚ ᱞᱟᱹᱠᱛᱤ ᱠᱟᱱᱟ᱾ ᱛᱮᱦᱮᱧ ᱱᱚᱝᱠᱟᱱ ᱢᱤᱫᱴᱟᱝ ᱢᱩᱦᱤᱢ ᱚᱠᱛᱚ ᱨᱮᱵᱚᱱ ᱥᱮᱴᱮᱨ ᱟᱠᱟᱱᱟ, ᱡᱟᱦᱟᱸᱭ ᱠᱚ ᱛᱮᱦᱮᱧ ᱨᱟᱡᱽᱟᱹᱨᱤ ᱨᱮ ᱢᱮᱱᱟᱜ ᱟᱠᱟᱫ ᱯᱮ ᱛᱟᱵᱚᱱᱟ, ᱤᱧ ᱫᱚ ᱱᱚᱣᱟ ᱠᱟᱛᱷᱟᱧ ᱞᱟᱹᱞᱟᱹᱭᱟ, ᱚᱠᱚᱭ ᱡᱟᱦᱟᱸ ᱨᱮᱯᱮ ᱨᱟᱡᱽᱟᱹᱨᱤ ᱠᱟᱱᱟ, ᱨᱟᱡᱽᱟᱹᱨᱤ ᱯᱮ, ᱯᱚᱠᱮᱴ ᱦᱚᱸ ᱯᱮᱨᱮᱡ ᱛᱟᱯᱮ, ᱛᱚᱵᱮ ᱥᱟᱶᱛᱟ ᱫᱚ ᱟᱞᱚᱯᱮ ᱚᱱᱦᱮᱲᱟᱭᱟ᱾ ᱢᱟᱹᱡᱷᱤ ᱵᱟᱵᱟ ᱢᱟᱹᱱ ᱫᱚ ᱟᱞᱚᱯᱮ ᱦᱩᱲᱤᱧᱟ᱾ ᱢᱟᱹᱡᱷᱤ ᱵᱟᱵᱟ ᱥᱤᱱᱫᱷᱩ ᱥᱚᱵᱷᱚᱛᱟ ᱨᱮ ᱛᱟᱦᱮᱸ ᱠᱟᱱᱟ, ᱛᱩᱲᱩᱠ ᱥᱚᱢᱚᱭ ᱦᱚᱸᱭ ᱛᱟᱦᱮᱸ ᱠᱟᱱᱟ, ᱞᱟᱹᱲᱦᱟᱹᱭ ᱠᱟᱫᱟᱭ, ᱵᱨᱤᱴᱤᱥ ᱠᱚ ᱥᱟᱝ ᱮ ᱞᱟᱹᱲᱦᱟᱹᱭ ᱠᱟᱫᱟ, ᱠᱚᱝᱜᱨᱮᱥ ᱥᱚᱢᱚᱭ ᱮ ᱞᱟᱹᱲᱦᱟᱹᱭ ᱠᱟᱫᱟ, CPM ᱨᱮ ᱞᱟᱹᱲᱦᱟᱹᱭ ᱠᱟᱫᱟᱭ, ᱛᱮᱦᱮᱧ TMC ᱨᱮ ᱞᱟᱹᱲᱦᱟᱹᱭ ᱫᱟᱭ᱾ ᱡᱟᱦᱟᱸ ᱡᱟᱦᱟᱸ ᱛᱤᱥ ᱜᱮ ᱦᱩᱭᱩᱜᱼᱟ, ᱩᱱ ᱨᱮᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱟᱹᱡᱷᱤ ᱵᱟᱵᱟ ᱠᱚᱫᱚ ᱟᱯᱱᱟᱨ ᱫᱷᱚᱨᱚᱢ, ᱟᱯᱱᱟᱨ ᱞᱟᱠᱪᱟᱨ ᱵᱟᱧᱪᱟᱣ ᱫᱚᱦᱚ ᱞᱟᱹᱜᱤᱫ ᱛᱮᱠᱚ ᱞᱟᱹᱲᱦᱟᱹᱭ ᱜᱮᱭᱟ᱾ ᱢᱮᱱᱠᱷᱟᱱ ᱢᱤᱫᱴᱟᱝ ᱠᱟᱛᱷᱟ ᱡᱟᱦᱟᱸ ᱫᱚ ᱫᱚᱢᱮ ᱥᱟᱹᱨᱤᱭᱟᱹᱱᱤᱡᱼᱟ, ᱵᱨᱤᱴᱤᱥ ᱠᱚᱦᱚᱸ 200 ᱥᱮᱨᱢᱟ ᱱᱚᱰᱮ ᱨᱟᱡᱽ ᱠᱟᱛᱮ ᱫᱟᱹᱲ ᱦᱩᱭ ᱠᱟᱱ ᱛᱟᱠᱚᱣᱟ᱾ ᱱᱚᱣᱟ ᱦᱚᱸᱵᱚᱱ ᱧᱮᱞ ᱟᱠᱟᱫᱟ, ᱠᱚᱝᱜᱨᱮᱥ ᱡᱟᱦᱟᱸᱭ ᱠᱚ ᱛᱟᱦᱮᱸ ᱠᱟᱱᱟ, ᱩᱱᱠᱩ ᱠᱚᱦᱚᱸ CPM ᱠᱚ ᱫᱟᱞ ᱧᱤᱨ ᱟᱠᱟᱫ ᱠᱚᱣᱟ᱾ ᱢᱮᱫ ᱥᱟᱢᱟᱝ ᱨᱮᱵᱚᱱ ᱧᱮᱞ ᱠᱮᱫᱟ 5-6 ᱥᱮᱨᱢᱟ ᱢᱟᱲᱟᱝ, ᱡᱟᱦᱟᱸᱭ ᱨᱟᱡᱽ ᱞᱮᱠᱟ CPM ᱠᱚ ᱛᱟᱦᱮᱸ ᱠᱟᱱᱟ ᱥᱮ ᱵᱟᱝ, ᱩᱱᱠᱩ ᱦᱚᱸ ᱱᱩᱠᱩ ᱛᱨᱤᱱᱚᱢᱩᱞ ᱠᱚ ᱦᱮᱡ ᱠᱟᱛᱮ ᱠᱚ ᱥᱚᱴ ᱩᱰᱩᱠ ᱠᱟᱫ ᱠᱚᱣᱟ ᱵᱷᱟᱨᱚᱛ ᱵᱟᱝᱞᱟ ᱠᱷᱚᱱ᱾ ᱟᱨ ᱛᱮᱦᱮᱧ ᱡᱟᱦᱟᱸᱭ ᱠᱚ ᱛᱨᱤᱱᱚᱢᱩᱞᱚᱜ ᱠᱟᱱ ᱫᱚᱯᱮ ᱫᱚᱱ ᱵᱟᱲᱟᱭ ᱠᱟᱱ ᱛᱟᱵᱚᱱ ᱫᱚ ᱵᱚᱭᱦᱟ ᱠᱚ, OBC ᱠᱚ, ᱦᱟᱱᱮ ᱠᱚᱭᱚᱜ ᱢᱮ, ᱦᱟᱹᱲᱩ ᱠᱚᱠᱚ ᱫᱚᱱ ᱵᱟᱲᱟᱭ ᱠᱟᱱᱟ, ᱫᱟᱨᱟᱭ ᱠᱟᱱᱟ ᱠᱚ ᱦᱟᱹᱲᱩ ᱠᱚ, ᱟᱢ ᱦᱚᱸᱠᱚ ᱛᱤᱭᱳᱜ ᱩᱰᱩᱠ ᱢᱮᱭᱟ᱾ ᱩᱱ ᱫᱚᱢ ᱟᱯᱞᱮᱜᱼᱟ ᱢᱟᱹᱡᱷᱤ ᱵᱟᱵᱟ ᱴᱷᱮᱱ, "ᱵᱟᱵᱟ ᱵᱟᱧᱪᱟᱣ ᱠᱟᱹᱧ ᱢᱮ᱾" ᱛᱮᱦᱮᱧ ᱡᱩᱫᱤ ᱢᱟᱹᱡᱷᱤ ᱵᱟᱵᱟ ᱵᱟᱢ ᱢᱟᱹᱱᱮᱭᱟ, ᱤᱱᱟᱹ ᱦᱤᱞᱳᱜ ᱢᱟᱹᱡᱷᱤ ᱵᱟᱵᱟ ᱦᱚᱸ ᱟᱢ ᱫᱚ ᱯᱟᱞᱮᱱ ᱵᱟᱝᱜᱮ ᱟᱯᱱᱟᱨ ᱫᱟᱲᱮᱭᱟᱢᱟ᱾ ᱚᱱᱟ ᱞᱮᱠᱟᱛᱮ ᱱᱮᱦᱚᱨ ᱫᱚ ᱡᱟᱦᱟᱸᱭ ᱡᱟᱦᱟᱸ ᱨᱮᱯᱮ ᱨᱟᱡᱽ ᱟᱹᱨᱤᱭᱮᱫ ᱠᱷᱟᱱ, ᱥᱟᱶᱛᱟ ᱚᱱᱦᱮᱲᱟ ᱠᱟᱛᱮ ᱫᱚ ᱟᱞᱚᱵᱚᱱ ᱞᱟᱦᱟᱜ ᱢᱟ᱾ ᱡᱟᱦᱟᱸᱭ ᱡᱟᱦᱟᱸ ᱨᱮᱜᱮ ᱯᱮ ᱠᱟᱹᱢᱤᱭᱮᱫ ᱛᱟᱵᱚᱱᱟ, ᱯᱳᱭᱞᱳ ᱩᱭᱦᱟᱹᱨ ᱫᱚᱦᱚᱭ ᱛᱟᱵᱚᱱ ᱯᱮ, ᱟᱵᱚ ᱫᱚ ᱢᱟᱹᱡᱷᱤ ᱵᱟᱵᱟ ᱨᱮᱱ ᱦᱚᱯᱚᱱ ᱠᱟᱱᱟ ᱵᱚᱱ᱾ ᱢᱟᱹᱡᱷᱤ ᱵᱟᱵᱟ ᱟᱹᱨᱤ ᱵᱟᱧᱪᱟᱣ ᱫᱚᱦᱚ ᱜᱮ ᱟᱵᱚᱣᱟᱜ ᱠᱟᱹᱢᱤ ᱦᱚᱨᱟ ᱫᱚ ᱠᱟᱱᱟ᱾ ᱟᱵᱚ ᱵᱟᱧᱪᱟᱣ ᱛᱟᱦᱮᱱ ᱨᱮ ᱢᱟᱹᱡᱷᱤ ᱵᱟᱵᱟ ᱠᱚᱜᱮ ᱠᱚ ᱱᱩᱱ ᱫᱤᱱ ᱠᱚ ᱞᱟᱹᱲᱦᱟᱹᱭ ᱠᱟᱫᱟ, ᱟᱨ ᱡᱟᱦᱟᱸᱭ ᱠᱚ ᱟᱵᱚ ᱞᱟᱹᱜᱤᱫ ᱠᱚᱫᱚ ᱵᱟᱠᱚ ᱞᱟᱹᱲᱦᱟᱹᱭ ᱠᱟᱫᱟ᱾ ᱡᱟᱦᱟᱸᱭ ᱠᱚ ᱟᱵᱚ ᱞᱟᱹᱜᱤᱫ ᱞᱟᱹᱲᱦᱟᱹᱭ ᱧᱩᱛᱩᱢ ᱛᱮᱠᱚ ᱞᱟᱹᱭ ᱠᱟᱫᱟ, ᱩᱱᱠᱩ ᱫᱚ ᱟᱵᱚ ᱥᱟᱶ ᱫᱚ ᱦᱟᱹᱠᱩ ᱦᱟᱹᱠᱩ ᱨᱚᱴᱮ ᱠᱚ ᱮᱱᱮᱡ ᱥᱮᱨᱮᱧ ᱟᱠᱟᱫᱟ᱾ ᱱᱚᱣᱟ ᱵᱤᱨ ᱫᱤᱥᱚᱢ ᱠᱷᱚᱱ ᱠᱚ ᱤᱫᱤ ᱟᱠᱟᱫ ᱵᱚᱱᱟ, ᱦᱟᱯᱲᱟᱜ ᱦᱟᱯᱲᱟᱜ ᱥᱚᱲᱚᱠ ᱨᱮ, ᱰᱟᱦᱟᱨ ᱨᱮ, ᱨᱮᱞ ᱞᱟᱭᱤᱱ ᱨᱮ, ᱪᱤᱲᱤᱭᱟᱠᱷᱟᱱᱟ ᱧᱮᱞ ᱠᱚ ᱤᱫᱤ ᱟᱠᱟᱫ ᱵᱚᱱᱟ ᱠᱳᱞᱠᱟᱛᱟ ᱱᱟᱜᱟᱨ, ᱮᱱᱮᱡ ᱦᱚᱪᱚ ᱟᱠᱟᱫ ᱵᱚᱱᱟ ᱠᱚ, ᱫᱷᱚᱨᱚᱢ ᱴᱟᱢᱟᱠ ᱛᱩᱢᱫᱟᱜ ᱠᱚ ᱨᱩ ᱦᱚᱪᱚ ᱟᱠᱟᱫ ᱵᱚᱱᱟ᱾ ᱪᱮᱫ ᱵᱚᱱ ᱧᱟᱢ ᱟᱠᱟᱫᱟ ᱢᱟᱥᱮ ᱞᱟᱹᱭ ᱛᱟᱵᱚᱱ ᱯᱮ᱾ ᱢᱤᱫᱴᱟᱝ ᱞᱟᱹᱭ ᱛᱟᱵᱚᱱ ᱯᱮ, ᱨᱟᱡᱽᱟᱹᱨᱤ ᱠᱚ ᱱᱚᱣᱟ ᱠᱚ ᱞᱟᱹᱭ ᱠᱟᱫᱟ, ᱱᱚᱣᱟ ᱠᱚ ᱮᱢ ᱟᱠᱟᱫᱟ᱾ ᱢᱤᱫᱴᱟᱝ ᱦᱚᱸ ᱪᱮᱫ ᱦᱚᱸ ᱵᱟᱠᱚ ᱞᱟᱹᱭ ᱮᱢ ᱟᱠᱟᱫᱟ᱾ ᱡᱟᱦᱟᱸ ᱵᱚᱱ ᱧᱟᱢ ᱟᱠᱟᱫᱟ, ᱚᱱᱟ ᱫᱚ ᱢᱟᱹᱡᱷᱤ ᱵᱟᱵᱟ ᱠᱚᱣᱟᱜ ᱫᱟᱲᱮ ᱛᱮᱵᱚᱱ ᱧᱟᱢ ᱟᱠᱟᱫᱟ᱾ ᱱᱤᱛ ᱦᱟᱹᱵᱤᱡ ᱛᱮᱫᱚ ᱡᱟᱦᱟᱸ ᱵᱷᱟᱨᱚᱛ ᱫᱤᱥᱚᱢ ᱨᱮ ᱯᱟᱹᱨᱥᱤ ᱵᱚᱱ ᱥᱮᱞᱮᱫ ᱟᱠᱟᱫᱟ, ᱡᱟᱦᱟᱸᱭ ᱡᱟᱦᱟᱸ ᱚᱨᱜᱟᱱᱟᱭᱡᱮᱥᱚᱱ ᱠᱷᱚᱱ ᱜᱮᱠᱚ ᱞᱟᱦᱟ ᱟᱠᱟᱱ ᱛᱟᱵᱚᱱ, ᱢᱤᱫᱴᱟᱝ ᱫᱟᱲᱮ ᱪᱮᱛᱟᱱ ᱨᱮᱜᱮ ᱠᱚ ᱞᱟᱦᱟ ᱞᱮᱱ ᱛᱟᱵᱚᱱᱟ, ᱚᱱᱟ ᱫᱚ ᱦᱩᱭᱩᱜ ᱠᱟᱱᱟ ᱢᱟᱹᱡᱷᱤ ᱵᱟᱵᱟ ᱠᱚᱣᱟᱜ ᱫᱟᱲᱮ ᱪᱮᱛᱟᱱ ᱨᱮ᱾ ᱟᱨ ᱚᱱᱟ ᱵᱚᱱ ᱥᱮᱞᱮᱫ ᱦᱚᱪᱚ ᱟᱠᱟᱫᱟ ᱛᱮᱦᱮᱧ᱾ ᱚᱱᱟ ᱥᱮᱞᱮᱫ ᱥᱟᱶ ᱥᱟᱶ ᱛᱮᱜᱮ ᱛᱮᱦᱮᱧᱟᱜ ᱟᱵᱚ ᱡᱟᱦᱟᱸ ᱮᱴᱠᱮᱴᱚᱬᱮ ᱨᱮᱵᱚᱱ ᱯᱟᱲᱟᱣ ᱟᱠᱟᱱ, ᱚᱱᱟ ᱯᱟᱹᱨᱥᱤ ᱛᱮ ᱥᱮ ᱟᱵᱚᱣᱟᱜ ᱡᱟᱱᱟᱢ ᱟᱲᱟᱝ ᱛᱮ ᱚᱞᱚᱜ ᱯᱟᱲᱦᱟᱣ᱾ ᱮᱴᱟᱜ ᱠᱷᱚᱱ ᱛᱮ ᱥᱟᱱᱛᱟᱲᱤ ᱯᱟᱹᱨᱥᱤ ᱥᱚᱨᱮᱥ ᱦᱤᱡᱩᱜᱼᱟ, ᱡᱷᱚᱛᱚ ᱜᱮᱵᱚᱱ ᱢᱟᱱᱟᱣᱟ᱾ ᱢᱤᱫᱴᱟᱝ ᱵᱟᱨᱭᱟ ᱫᱟᱹᱭᱠᱟᱹᱧ ᱞᱟᱹᱭ ᱛᱟᱵᱚᱱᱟ᱾ ᱟᱵᱚ ᱫᱚ ᱱᱚᱰᱮ ᱫᱚᱵᱚᱱ ᱫᱩᱲᱩᱵ ᱟᱠᱟᱱᱟ, ᱰᱟᱝᱨᱟ ᱫᱚᱠᱚ ᱪᱤᱠᱟᱹᱭᱟ? ᱰᱟᱝᱨᱟ ᱠᱚ ᱫᱩᱲᱩᱵᱟ? ᱵᱩᱨᱩᱢᱟᱠᱚ᱾ ᱰᱟᱝᱨᱟ ᱫᱚᱠᱚ ᱵᱩᱨᱩᱢᱟ᱾ ᱪᱮᱬᱮ ᱠᱚ ᱪᱤᱠᱟᱹᱭᱟ? ᱪᱮᱬᱮ ᱠᱚ ᱫᱩᱲᱩᱵᱟ? ᱟᱵᱚᱜᱼᱟ᱾ ᱟᱵᱚᱜᱼᱟ᱾ ᱟᱵᱚ ᱞᱮᱴᱚ ᱫᱚᱵᱚᱱ ᱦᱟᱹᱵᱨᱩᱜᱟ, ᱫᱟᱠᱟ ᱫᱚᱵᱚᱱ ᱡᱚᱢᱟ᱾ ᱱᱚᱝᱠᱟ ᱢᱤᱫᱴᱟᱝ ᱢᱤᱫᱴᱟᱝ ᱡᱚᱢ ᱨᱮᱱᱟᱜ ᱜᱮ ᱟᱹᱰᱤ ᱟᱢᱫᱟ, ᱟᱹᱰᱤ ᱟᱢᱫᱟ ᱣᱟᱨᱰ ᱥᱴᱚᱠ ᱢᱮᱱᱟᱜ ᱛᱟᱵᱚᱱᱟ᱾ ᱮᱴᱟᱜ ᱮᱴᱟᱜ ᱯᱟᱹᱨᱥᱤ ᱨᱮᱫᱚ ᱡᱟᱦᱟᱸᱭ ᱞᱟᱹᱭ ᱠᱮᱫᱟ, ᱚᱱᱟ ᱨᱮᱱᱟᱜ ᱢᱟᱱᱮ ᱵᱟᱢ ᱵᱩᱡᱷᱟᱹᱣᱟ᱾ ᱡᱩᱫᱤᱧ ᱞᱟᱹᱭᱟ, "ᱰᱟᱞᱴᱟ ᱟᱢᱟᱠᱮ ᱫᱟᱣ", ᱟᱢ ᱫᱚ ᱯᱟᱞᱮᱱ ᱰᱟᱹᱨ ᱪᱚᱢ ᱟᱹᱜᱩᱣᱟᱹᱧ, ᱵᱟᱝ ᱫᱚ ᱢᱟᱹᱥᱨᱤ ᱨᱟᱥᱮ ᱪᱚᱢ ᱟᱹᱜᱩᱣᱟᱹᱧ᱾ ᱢᱮᱱᱠᱷᱟᱱ ᱟᱵᱚ ᱞᱮᱠᱟᱛᱮ ᱛᱤᱱ ᱜᱚᱴᱟᱝ ᱠᱟᱛᱷᱟ ᱵᱚᱱ ᱞᱟᱹᱭᱟ᱾ ᱡᱩᱫᱤᱧ ᱞᱟᱹᱭᱟ, "ᱫᱩᱲᱩᱵ ᱟᱠᱟᱱᱟᱭ", ᱮᱱᱠᱷᱟᱱ ᱫᱚ ᱢᱟᱹᱱᱢᱤ ᱜᱮᱭ ᱫᱩᱲᱩᱵ ᱟᱠᱟᱱᱟ, ᱱᱩᱭ ᱫᱚ ᱰᱟᱝᱨᱟ ᱫᱚ ᱵᱟᱭ ᱦᱩᱭ ᱫᱟᱲᱮᱭᱟᱜᱼᱟ᱾ ᱵᱟᱝᱞᱟᱛᱮ ᱡᱩᱫᱤᱧ ᱞᱟᱹᱭᱟ, "বসে আছে", ᱪᱤᱞᱤ ᱵᱚᱥᱮ ᱟᱪᱷᱮ? ᱜᱚᱨᱩ ᱦᱚᱸ ᱵᱚᱥᱮ ᱟᱪᱷᱮ, ᱢᱟᱱᱩᱥ ᱦᱚᱸ ᱵᱚᱥᱮ ᱟᱪᱷᱮ, ᱪᱮᱬᱮ ᱦᱚᱸ ᱵᱚᱥᱮ ᱟᱪᱷᱮ, ᱵᱟᱝ ᱵᱩᱡᱷᱟᱹᱣ ᱞᱮᱱᱟ ᱠᱟᱛᱷᱟ᱾ ᱚᱱᱟ ᱞᱮᱠᱟᱛᱮ ᱟᱵᱚᱣᱟᱜ ᱯᱟᱹᱨᱥᱤ ᱨᱮ ᱥᱮ ᱟᱵᱚᱣᱟᱜ ᱥᱴᱚᱠ ᱚᱯᱷ ᱣᱟᱨᱰ ᱫᱚ ᱫᱷᱟᱹᱨᱛᱤ ᱠᱷᱚᱱ ᱡᱷᱚᱛᱚ ᱠᱷᱚᱱ ᱥᱚᱨᱮᱥ ᱟᱹᱱᱤᱡ ᱠᱟᱱᱟ᱾ ᱛᱮᱦᱮᱧ ᱪᱷᱟᱹᱛᱤᱠ ᱡᱟᱹᱛ ᱠᱚᱠᱚ ᱞᱟᱹᱞᱟᱹᱭ ᱠᱟᱱᱟ, "Santali is the best of world language." Santali ᱯᱟᱹᱨᱥᱤ ᱦᱩᱭᱩᱜ ᱠᱟᱱᱟ ᱫᱷᱟᱹᱨᱛᱤ ᱨᱮ ᱛᱤᱱᱟᱹᱜ ᱯᱟᱹᱨᱥᱤ ᱢᱮᱱᱟᱜ ᱟᱠᱟᱫᱟ, ᱚᱱᱟ ᱨᱮᱱᱟᱜ ᱵᱷᱤᱛ᱾ ᱟᱵᱚᱨᱮᱱ ᱢᱤᱢᱤᱫ ᱜᱚᱴᱟᱝ ᱠᱚᱠᱞᱚ ᱠᱚ ᱞᱟᱹᱞᱟᱹᱭ ᱠᱟᱱᱟ, "ᱭᱟ, ᱥᱟᱱᱛᱟᱲᱤ ᱛᱮ ᱪᱮᱫ ᱮᱢ ᱯᱟᱲᱦᱟᱜᱼᱟ? ᱪᱮᱫ ᱦᱚᱸ ᱵᱟᱝ ᱜᱟᱱᱚᱜ ᱛᱟᱢᱟ ᱥᱟᱱᱛᱟᱲᱤ ᱛᱮᱢ ᱯᱟᱲᱦᱟᱣ ᱞᱮᱱᱠᱷᱟᱱ᱾" ᱦᱩᱰᱤᱧ ᱦᱩᱰᱤᱧ ᱠᱟᱛᱷᱟᱧ ᱞᱟᱹᱭ ᱥᱚᱫᱚᱨ ᱛᱟᱵᱚᱱᱤᱧ᱾ ᱫᱤᱥᱚᱢ ᱯᱟᱨᱜᱟᱱᱟ ᱵᱟᱵᱟᱭ ᱞᱟᱹᱭ ᱠᱟᱫᱟ, ᱩᱞ ᱠᱷᱟᱹᱛᱤᱨ ᱛᱮ ᱞᱩᱛᱩᱨ ᱠᱚ ᱯᱮᱴᱮᱡ ᱠᱮᱫᱟ᱾ ᱥᱤᱜᱽᱱᱤᱯᱷᱤᱠᱮᱱᱥ ᱪᱮᱫ ᱢᱮᱱᱟᱜᱼᱟ ᱪᱤᱠᱤ ᱨᱮᱱᱟᱜ, ᱢᱤᱫᱴᱟᱝ ᱵᱟᱨᱭᱟᱧ ᱞᱟᱹᱭ ᱛᱟᱵᱚᱱᱟ᱾ ᱤᱧ ᱢᱤᱫᱴᱟᱝ ᱤᱝᱨᱮᱡᱤ ᱛᱤᱧ ᱞᱟᱹᱭ ᱠᱮᱫᱟ ᱥᱤ, ᱠᱟᱛᱷᱟ ᱨᱤᱧ ᱞᱟᱹᱭᱟᱜ ᱠᱟᱱᱟ᱾ ᱥᱤ ᱢᱟᱱᱮ ᱫᱚ ᱪᱮᱫ ᱠᱟᱱᱟ? ᱟᱹᱰᱤ ᱟᱢᱫᱟ ᱢᱮᱱᱟᱜᱼᱟ ᱥᱤ ᱢᱟᱱᱮ ᱫᱚ᱾ ᱥᱤ ᱢᱟᱱᱮ ᱧᱮᱞ ᱦᱩᱭ ᱫᱟᱲᱮᱭᱟᱜᱼᱟ, ᱥᱤ ᱢᱟᱱᱮ ᱫᱚ ᱩᱱᱤ ᱢᱤᱫᱴᱟᱝ ᱠᱩᱲᱤ ᱜᱤᱫᱽᱨᱟᱹ ᱦᱩᱭ ᱫᱟᱲᱮᱭᱟᱜᱼᱟ, ᱥᱤ ᱢᱟᱱᱮ ᱫᱚ ᱫᱚᱨᱭᱟ ᱦᱩᱭ ᱫᱟᱲᱮᱭᱟᱜᱼᱟ᱾ ᱡᱩᱫᱤᱧ ᱞᱟᱹᱭᱟ ᱵᱤ, ᱵᱤ ᱨᱮᱱᱟᱜ ᱫᱚ ᱟᱨᱦᱚᱸ ᱢᱚᱬᱮ ᱜᱚᱴᱟᱝ ᱵᱷᱟᱵᱽ ᱢᱮᱱᱟᱜᱼᱟ᱾ ᱮᱢ, ᱤᱡ, ᱟᱨ, ᱣᱟᱡ, ᱣᱮᱨ ᱡᱩᱫᱤ ᱵᱷᱟᱵᱽ ᱞᱮᱠᱟᱛᱮᱢ ᱧᱮᱞᱟ, ᱢᱮᱱᱠᱷᱟᱱ ᱮ, ᱵᱤ, ᱥᱤ, ᱰᱤ ᱚᱱᱟ ᱨᱮᱱᱟᱜ ᱯᱟᱨᱴᱤᱠᱩᱞᱟᱨ ᱢᱟᱱᱮ ᱫᱚ ᱵᱟᱹᱱᱩᱜ ᱟᱠᱟᱫᱟ᱾ ᱡᱩᱫᱤ ᱵᱟᱝᱞᱟ ᱛᱮ ᱦᱤᱡᱩᱜᱼᱟ, ᱞᱟᱹᱭ ᱠᱤᱫᱟᱹᱧ ᱠᱚ, ᱢᱟ ᱞᱟᱹᱭ ᱯᱮ ᱠᱚ ᱨᱮᱱᱟᱜ ᱢᱟᱱᱮ ᱫᱚ ᱪᱮᱫ? ᱵᱟᱹᱱᱩᱜᱼᱟ᱾ ᱡᱟᱦᱟᱱᱟᱜ ᱜᱮᱢ ᱞᱟᱹᱭᱟ, ᱚᱱᱟ ᱨᱮᱱᱟᱜ ᱥᱤᱜᱽᱱᱤᱯᱷᱤᱠᱮᱱᱥ, ᱢᱤᱱᱤᱝ ᱵᱟᱹᱱᱩᱜ ᱟᱠᱟᱫᱟ ᱵᱟᱝᱞᱟ ᱨᱮ, ᱥᱮ ᱟᱨ ᱡᱟᱦᱟᱸ ᱪᱤᱠᱤ ᱨᱮ, ᱫᱷᱟᱹᱨᱛᱤ ᱨᱮ ᱡᱟᱦᱟᱸ ᱛᱤᱱᱟᱹᱜ ᱪᱤᱠᱤ ᱢᱮᱱᱟᱜ ᱟᱠᱟᱫᱟ, ᱵᱟᱹᱱᱩᱜ ᱟᱠᱟᱫᱟ᱾ ᱢᱤᱫᱴᱟᱝ ᱨᱮ ᱢᱮᱱᱟᱜᱼᱟ, ᱩᱱᱤ ᱫᱚ ᱟᱵᱚᱭᱤᱡ ᱵᱚᱸᱜᱟ, ᱟᱵᱚᱭᱤᱡ ᱜᱩᱨᱩ ᱜᱚᱢᱠᱮ ᱛᱮᱭᱟᱨ ᱦᱚᱴᱚ ᱠᱟᱜ ᱪᱤᱠᱤ ᱨᱮ᱾ ᱢᱤᱫᱴᱟᱝ ᱢᱤᱫᱴᱟᱝ ᱛᱮ ᱩᱭᱦᱟᱹᱨ ᱛᱟᱵᱚᱱ ᱯᱮ, ᱟᱨ ᱵᱚᱱ ᱯᱟᱸᱡᱟ ᱧᱟᱢᱟ᱾ ᱯᱳᱭᱞᱳ ᱠᱟᱛᱷᱟ ᱜᱩᱨᱩ ᱜᱚᱢᱠᱮ ᱞᱟᱹᱭ ᱠᱮᱫᱟ ᱚ᱾ ᱛᱤᱥ ᱵᱚᱱ ᱞᱟᱹᱭᱟ? ᱡᱟᱦᱟᱱᱟᱜ ᱠᱟᱛᱷᱟᱧ ᱵᱩᱡᱷᱟᱹᱣ ᱛᱤᱭᱳᱜ ᱠᱮᱫ ᱠᱷᱟᱱ ᱜᱮ ᱤᱧ ᱫᱩᱧ ᱞᱟᱹᱭᱟ ᱚ᱾ ᱛᱟᱦᱞᱮ ᱤᱧᱟᱹᱜ ᱚ ᱨᱮᱱᱟᱜ ᱢᱤᱫᱴᱟᱝ ᱯᱟᱨᱴᱤᱠᱩᱞᱟᱨ ᱢᱤᱫᱴᱟᱝ ᱢᱤᱱᱤᱝ ᱢᱮᱱᱟᱜ ᱟᱠᱟᱫ ᱛᱤᱧᱟ᱾ ᱤᱧ ᱢᱤᱫᱴᱟᱝ ᱵᱟᱹᱵᱩ ᱜᱤᱫᱽᱨᱟᱹᱧ ᱢᱮᱛᱟᱭ ᱠᱟᱱᱟ ᱚᱛ, ᱫᱚᱦᱲᱟ ᱛᱮᱫᱚ ᱩᱱᱤ ᱞᱟᱹᱭ ᱫᱚ ᱵᱟᱝ ᱦᱩᱭᱩᱜ ᱛᱤᱧᱟ ᱚᱛ ᱫᱚ ᱚᱠᱟ ᱠᱟᱱᱟ᱾ ᱢᱚᱱᱮ ᱵᱷᱤᱛᱨᱤ ᱨᱮ ᱡᱟᱦᱟᱸ ᱥᱠᱤᱢᱟ ᱠᱚ ᱞᱟᱹᱭᱟ, ᱚᱱᱟ ᱥᱠᱤᱢᱟ ᱛᱮᱭᱟᱨᱚᱜ ᱠᱟᱱ ᱛᱟᱭᱟ, ᱚᱛ ᱫᱚ ᱱᱚᱣᱟ ᱠᱟᱱ ᱛᱟᱞᱮᱭᱟ᱾ ᱚᱱᱟ ᱛᱟᱭᱚᱢ ᱨᱮ ᱚ᱾ ᱵᱟᱲᱟᱭᱟᱭ ᱵᱟᱹᱵᱩ ᱜᱤᱫᱽᱨᱟᱹ ᱥᱮ ᱢᱟᱹᱭ ᱜᱤᱫᱽᱨᱟᱹ, ᱚᱠᱟ ᱫᱚ ᱚᱜ ᱠᱟᱱᱟ, ᱚᱠᱟ ᱫᱚᱞᱮ ᱚᱜ ᱠᱚᱣᱟ᱾ ᱚᱱᱟ ᱛᱟᱭᱚᱢ ᱢᱮᱱᱟᱜ ᱟᱠᱟᱫᱟ ᱚᱝ᱾ ᱢᱤᱫᱴᱟᱝ ᱜᱤᱫᱽᱨᱟᱹᱭ ᱵᱟᱲᱟᱭ ᱛᱤᱭᱳᱜ ᱟᱠᱟᱫᱟ ᱚᱝ ᱫᱚ ᱚᱠᱟ ᱞᱮᱠᱟᱞᱮ ᱚᱝᱟ, ᱪᱮᱫ ᱠᱚᱨᱮ ᱞᱮ ᱚᱝᱟ᱾ ᱡᱟᱦᱟᱸᱭ ᱨᱩᱣᱟᱹ ᱞᱮᱱ ᱛᱮᱦᱚᱸ ᱞᱮ ᱚᱝᱟ ᱟᱨ ᱪᱩᱞᱦᱟᱹ ᱤᱬᱤᱡ ᱞᱮᱱᱠᱷᱟᱱ ᱦᱚᱸᱞᱮ ᱚᱝᱟ᱾ ᱚᱱᱟ ᱛᱟᱭᱚᱢ ᱚᱞ᱾ ᱚᱱᱟ ᱚᱞ ᱦᱚᱸ ᱩᱱᱤ ᱵᱟᱹᱵᱩ ᱜᱤᱫᱽᱨᱟᱹ ᱫᱚᱭ ᱵᱟᱲᱟᱭᱟ ᱡᱮ ᱡᱟᱦᱟᱸ ᱞᱮᱠᱟ ᱜᱮ ᱟᱢ ᱡᱮ ᱜᱟᱨᱮᱢ ᱮᱢᱮᱜᱼᱟ, ᱚᱱᱟ ᱜᱮ ᱚᱞ ᱠᱟᱱᱟ᱾ ᱩᱱᱤ ᱫᱚ ᱫᱚᱦᱲᱟ ᱛᱮᱫᱚ ᱞᱟᱹᱭ ᱥᱮᱬᱟ ᱦᱚᱪᱚ ᱫᱚ ᱵᱟᱝ ᱦᱩᱭᱩᱜᱼᱟ᱾ ᱱᱚᱣᱟ ᱥᱟᱶ ᱥᱟᱶᱛᱮ ᱱᱚᱝᱠᱟ ᱜᱮ ᱛᱤᱱᱟᱹᱜ ᱟᱵᱚᱣᱟᱜ ᱪᱤᱠᱤ ᱢᱮᱱᱟᱜ ᱟᱠᱟᱫᱟ, ᱡᱷᱚᱛᱚ ᱪᱤᱠᱤ ᱨᱮᱱᱟᱜ ᱥᱤᱜᱽᱱᱤᱯᱷᱤᱠᱮᱱᱥ ᱩᱱᱤ ᱜᱤᱫᱽᱨᱟᱹ ᱫᱚ ᱵᱷᱤᱱᱟᱹ ᱠᱟᱭᱛᱮ ᱞᱟᱹᱭ ᱵᱟᱝ ᱦᱩᱭᱩᱜᱼᱟ᱾ ᱟᱢ, ᱟᱡ, ᱤᱧ, ᱤᱨ, ᱡᱷᱚᱛᱚᱣᱟᱜ ᱨᱮᱜᱮ ᱯᱟᱨᱴᱤᱠᱩᱞᱟᱨ ᱢᱟᱱᱮ ᱢᱮᱱᱟᱜ ᱟᱠᱟᱫᱟ, ᱡᱟᱦᱟᱸ ᱫᱚ ᱫᱷᱟᱹᱨᱛᱤ ᱨᱮ ᱟᱨ ᱪᱮᱫ ᱦᱚᱸ ᱵᱟᱹᱱᱩᱜᱼᱟ᱾ ᱱᱚᱣᱟ ᱡᱟᱭᱜᱟ ᱨᱮ ᱛᱤᱸᱜᱩ ᱠᱟᱛᱮ ᱟᱵᱚ ᱟᱵᱚᱣᱟᱜ ᱪᱤᱠᱤ ᱵᱟᱵᱚᱱ ᱯᱟᱲᱦᱟᱣ ᱦᱚᱪᱚᱭᱮᱫ ᱠᱚᱣᱟ᱾ ᱟᱨᱦᱚᱸ ᱨᱟᱹᱥᱠᱟᱹ ᱨᱮᱱᱟᱜ ᱠᱟᱛᱷᱟ ᱫᱚ ᱱᱤᱭᱟᱹ ᱠᱟᱱᱟ, ᱡᱟᱦᱟᱸᱭ ᱡᱟᱦᱟᱸᱭ ᱜᱤᱫᱽᱨᱟᱹ ᱠᱚ ᱟᱵᱚ ᱵᱟᱝᱞᱟ ᱢᱤᱰᱤᱭᱟᱢ ᱨᱮᱠᱚ ᱯᱟᱲᱦᱟᱜ ᱠᱟᱱᱟ, ᱛᱮᱦᱮᱧ ᱜᱮ ᱪᱟᱞᱟᱣ ᱠᱟᱛᱮ ᱟᱭᱳ ᱠᱚ, ᱵᱟᱵᱟ ᱠᱚ, ᱜᱤᱫᱽᱨᱟᱹ ᱠᱚ ᱥᱟᱢᱟᱝ ᱨᱮ ᱫᱩᱲᱩᱵ ᱛᱮ ᱟᱭᱟᱜ ᱠᱞᱟᱥ ᱨᱮᱱᱟᱜ ᱢᱤᱫᱴᱟᱝ ᱵᱳᱭ ᱯᱩᱛᱷᱤ ᱚᱰᱚᱠ ᱢᱮᱛᱟᱭ ᱢᱮ ᱟᱨ ᱢᱮᱛᱟᱭ ᱢᱮ, "ᱢᱟᱥᱮ ᱵᱮᱴᱟ, ᱨᱤᱰᱤᱝ ᱯᱟᱲᱦᱟᱣ ᱜᱚᱫ ᱢᱮ᱾" ᱵᱟᱭ ᱫᱟᱲᱮᱭᱟᱜᱼᱟ᱾ ᱢᱤᱫᱴᱟᱝ ᱨᱮᱭᱟᱨ ᱚᱯᱷ the ᱨᱮᱭᱟᱨᱮᱥᱴ ᱢᱤᱫᱴᱟᱝ ᱯᱟᱨᱥᱮᱱᱴᱮᱡᱽ ᱢᱮᱱᱟᱜᱼᱟ, ᱮᱠᱥᱴᱨᱟ ᱚᱨᱰᱤᱱᱟᱨᱤ ᱜᱤᱫᱽᱨᱟᱹ, ᱩᱱᱠᱩ ᱫᱚ ᱦᱚᱭᱛᱳ ᱢᱤᱫ ᱵᱟᱨ ᱞᱟᱭᱤᱱ ᱫᱚᱭ ᱯᱟᱲᱦᱟᱣ ᱟᱢᱟ, ᱢᱮᱱᱠᱷᱟᱱ 1000 ᱨᱮ 999 ᱴᱤ ᱜᱤᱫᱽᱨᱟᱹ ᱜᱮ ᱵᱟᱠᱚ ᱯᱟᱲᱦᱟᱣ ᱫᱟᱲᱮᱭᱟᱜᱼᱟ᱾ ᱟᱵᱚ ᱫᱚᱵᱚᱱ ᱨᱟᱹᱥᱠᱟᱹᱜ ᱠᱟᱱᱟ, ᱯᱨᱚᱛᱮᱠ ᱵᱚᱪᱷᱚᱨ ᱨᱮ ᱯᱟᱥᱮᱫ ᱛᱤᱧᱟᱹ ᱜᱤᱫᱽᱨᱟᱹ, ᱫᱚᱢᱮ ᱨᱟᱹᱥᱠᱟᱹ ᱨᱮ ᱢᱤᱱᱟᱹᱧᱟ᱾ ᱢᱮᱱᱠᱷᱟᱱ ᱱᱚᱰᱮ ᱡᱟᱦᱟᱸᱭ ᱠᱚ ᱢᱟᱪᱮᱫ ᱜᱚᱢᱠᱮ ᱠᱚ ᱢᱮᱱᱟᱜ ᱟᱠᱟᱫ ᱯᱮᱭᱟ, ᱢᱟᱪᱮᱫ ᱫᱟᱹᱭ ᱠᱚ ᱢᱮᱱᱟᱜ ᱟᱠᱟᱫ ᱯᱮᱭᱟ, ᱟᱯᱮ ᱯᱮ ᱵᱟᱲᱟᱭ ᱛᱟᱵᱚᱱᱟ ᱪᱮᱫ ᱞᱮᱠᱟ ᱛᱮᱠᱚ ᱯᱟᱥᱮᱫ ᱛᱟᱵᱚᱱᱟ᱾ ᱦᱤᱡᱩᱜ ᱠᱟᱱᱟ ᱯᱟᱥ ᱯᱷᱮᱞ ᱯᱨᱚᱛᱷᱟ, ᱟᱵᱚᱨᱮᱱ ᱜᱤᱫᱽᱨᱟᱹ ᱡᱷᱚᱛᱚ ᱠᱚ ᱯᱷᱮᱞᱟ᱾ 25 ᱱᱚᱢᱵᱚᱨ ᱨᱮᱠᱚ ᱯᱟᱥ ᱦᱚᱪᱚᱭᱮᱫ ᱠᱚᱣᱟ, ᱚᱨᱰᱟᱨ ᱢᱮᱱᱟᱜ ᱟᱠᱟᱫᱟ, ᱩᱱᱤ ᱫᱚ ᱪᱟᱹᱠᱨᱤ ᱟᱞᱚᱭ ᱧᱟᱢ ᱢᱟ, ᱚᱱᱠᱟ ᱛᱮᱭᱟᱨᱮᱱ᱾ ᱞᱟᱹᱭ ᱫᱚ 25 ᱧᱟᱢ ᱢᱟ ᱛᱚ ᱧᱟᱢ ᱜᱮᱭᱟᱭ ᱩᱱᱤ ᱫᱚ᱾ ᱟᱵᱚᱨᱮᱱ ᱵᱟᱹᱲᱛᱤ ᱜᱤᱫᱽᱨᱟᱹ ᱚᱱᱠᱟ ᱞᱮᱠᱟ ᱛᱮᱠᱚ ᱯᱟᱥ ᱮᱫᱟ᱾ ᱤᱧ ᱴᱷᱮᱱ ᱱᱚᱝᱠᱟ ᱯᱨᱚᱢᱟᱱ ᱢᱮᱱᱟᱜ ᱟᱠᱟᱫᱟ, ᱱᱚᱝᱠᱟᱱ ᱢᱤᱫᱴᱟᱝ ᱜᱤᱫᱽᱨᱟᱹ ᱠᱞᱟᱥ 4 ᱨᱮᱭ ᱯᱟᱲᱦᱟᱜ ᱠᱟᱱ ᱛᱟᱦᱮᱸᱫ ᱫᱤᱱ ᱠᱟᱞᱚᱢ᱾ ᱨᱳᱦᱤᱱᱤ ᱪᱮᱨᱟᱯᱟ ᱨᱮ ᱢᱩᱞᱩᱠ ᱨᱮᱱ ᱠᱟᱹᱢᱤᱭᱟᱹ ᱵᱟᱹᱵᱩ ᱠᱚ ᱱᱚᱰᱮ ᱢᱮᱱᱟᱜ ᱟᱠᱟᱫ ᱠᱚᱣᱟ᱾ ᱩᱱᱠᱩ ᱠᱚ ᱞᱟᱹᱭ ᱠᱮᱫᱟ, "ᱯᱟᱨᱜᱟᱱᱟ ᱵᱟᱵᱟ, 2 ᱪᱟᱸᱫᱚ ᱥᱚᱢᱚᱭ ᱮᱢᱟᱞᱮᱢ, ᱟᱞᱮ ᱥᱟᱱᱛᱟᱲᱤ ᱯᱟᱹᱨᱥᱤ ᱛᱮ ᱱᱩᱠᱩ ᱜᱤᱫᱽᱨᱟᱹ ᱚᱱᱟᱨᱥ ᱥᱴᱮᱱᱰᱟᱨᱰ ᱨᱮᱞᱮ ᱛᱮᱭᱟᱨ ᱠᱚᱣᱟ᱾" ᱪᱤᱠᱤ ᱠᱚ ᱯᱟᱲᱦᱟᱣ ᱦᱚᱪᱚ ᱠᱮᱫ ᱠᱚᱣᱟ 2 ᱪᱟᱸᱫᱚ ᱛᱮ, 2 ᱪᱟᱸᱫᱚ᱾ ᱱᱤᱛ ᱩᱱᱠᱩ ᱜᱤᱫᱽᱨᱟᱹ ᱡᱟᱦᱟᱸ ᱞᱮᱠᱟ ᱥᱟᱱᱛᱟᱲᱤ ᱠᱚ ᱯᱟᱲᱦᱟᱜ ᱠᱟᱱ, ᱚᱱᱠᱟ ᱜᱮ ᱤᱝᱨᱮᱡᱤ ᱠᱚ ᱫᱷᱟᱲᱵᱷᱟᱲᱟᱣ ᱤᱫᱤᱭᱮᱫᱟ᱾ ᱪᱤᱠᱟᱹ ᱞᱮᱠᱟᱛᱮ ᱦᱩᱭᱱᱟ? ᱯᱟᱲᱦᱟᱣ ᱨᱮᱱᱟᱜ ᱴᱮᱠᱱᱤᱠ ᱥᱟᱶᱛᱮ ᱟᱵᱚᱣᱟᱜ ᱪᱤᱠᱤ ᱥᱟᱶᱛᱮ ᱟᱵᱚᱣᱟᱜ ᱯᱟᱹᱨᱥᱤ, ᱱᱚᱣᱟ ᱢᱤᱫ ᱠᱟᱛᱮ ᱱᱩᱱᱟᱹᱜ ᱪᱮᱦᱨᱟ ᱵᱮᱱᱟᱣ ᱟᱠᱟᱱ ᱫᱚ, ᱩᱱᱠᱩ ᱜᱤᱫᱽᱨᱟᱹ ᱠᱚ 70% ᱪᱮᱛᱟᱱ ᱨᱮ ᱤᱝᱨᱮᱡᱤ ᱠᱚ ᱪᱤᱠᱤ ᱵᱷᱤᱛᱨᱤ ᱨᱮᱠᱚ ᱥᱮᱬᱟ ᱟᱠᱟᱫᱟ᱾ ᱟᱵᱚᱣᱟᱜ ᱯᱟᱹᱨᱥᱤ ᱛᱟᱞᱟ ᱛᱮᱠᱚ ᱥᱮᱬᱟ ᱟᱠᱟᱫᱟ, ᱨᱚᱲ ᱨᱚᱲ ᱛᱮᱠᱚ ᱥᱮᱬᱟ ᱟᱠᱟᱫᱟ᱾ ᱡᱚᱠᱷᱚᱱ ᱜᱮ ᱩᱱᱤ ᱜᱤᱫᱽᱨᱟᱹᱭ ᱢᱮᱛᱟᱭ ᱠᱟᱱᱟ, "ᱢᱟ ᱵᱟᱹᱵᱩ ᱞᱟᱹᱭ ᱢᱮ ᱚᱛ", ᱟᱹᱰᱤ ᱪᱮᱦᱨᱟ ᱩᱱᱤ ᱜᱤᱫᱽᱨᱟᱹ ᱵᱟᱨᱮ ᱵᱟᱨᱮ ᱛᱮᱭ ᱞᱟᱹᱭ ᱠᱮᱫᱟ ᱚᱛ᱾ ᱱᱚᱣᱟ ᱜᱮ ᱤᱝᱨᱮᱡᱤ ᱛᱮᱫᱚ ᱠᱚ ᱢᱮᱛᱟᱜ ᱠᱟᱱᱟ ᱟᱨᱛᱷ᱾ ᱜᱤᱫᱽᱨᱟᱹ ᱠᱩᱞᱠᱩᱞᱤ ᱛᱮ ᱫᱟᱹᱲ ᱵᱮᱨᱮᱫ ᱜᱚᱫ ᱮᱱᱟ, "ᱢᱟᱥᱮ, ᱱᱚᱣᱟ ᱞᱟᱹᱜᱤᱫ ᱛᱮ ᱱᱩᱱ ᱫᱤᱱ ᱦᱚᱨᱚᱵᱚᱨᱚᱜ ᱠᱟᱱᱟ?" ᱟᱨᱛᱷ ᱫᱚ ᱫᱷᱟᱹᱨᱛᱤ ᱵᱟᱹᱵᱩ, ᱡᱟᱦᱟᱸ ᱫᱚ ᱟᱵᱚ ᱚᱛ ᱵᱚᱱ ᱢᱮᱛᱟᱜ ᱠᱟᱱᱟ᱾ ᱱᱚᱝᱠᱟ ᱠᱟᱛᱮ ᱜᱮ ᱛᱤᱱᱟᱹᱜ ᱟᱯᱟᱨ ᱜᱮ ᱢᱮᱱᱟᱜ ᱟᱠᱟᱫᱟ, ᱞᱤᱴᱟᱨᱮᱪᱟᱨ, ᱞᱤᱴᱟᱹ ᱟᱹᱨᱤ ᱪᱟᱨᱪᱟᱣ, ᱮᱜᱽᱨᱤᱠᱟᱞᱪᱟᱨ, ᱤᱨᱤ ᱠᱚᱞᱮ ᱪᱟᱨᱪᱟᱣ, ᱦᱚᱸᱜᱼᱚ ᱱᱚᱝᱠᱟᱱᱟᱜ ᱯᱨᱚᱛᱛᱮᱠᱴᱤ ᱠᱟᱛᱷᱟ ᱟᱵᱚ ᱥᱟᱱᱛᱟᱲᱤ ᱠᱷᱚᱱ ᱨᱟᱠᱟᱵ ᱦᱮᱡ ᱟᱠᱟᱱᱟ᱾ ᱟᱠᱚ ᱫᱚ ᱩᱪᱪᱟᱨᱚᱱ ᱵᱟᱠᱚ ᱜᱟᱱ ᱠᱷᱟᱹᱛᱤᱨ ᱛᱮ ᱥᱤᱧ ᱪᱟᱸᱫᱚ ᱥᱤᱧ, ᱟᱠᱚ ᱠᱮᱫᱮᱭᱟ ᱠᱚ ᱥᱟᱱ᱾ ᱟᱵᱚᱣᱟᱜ ᱡᱟᱦᱮᱨ ᱛᱷᱟᱱ ᱨᱮ ᱜᱚᱰ ᱡᱚᱦᱟᱨ ᱧᱮᱞᱛᱮ ᱟᱠᱚ ᱠᱚ ᱞᱟᱹᱭ ᱠᱮᱫᱟ, "ᱱᱩᱭ ᱫᱚ ᱜᱚᱰ ᱠᱟᱱᱟᱭ᱾" ᱟᱵᱚᱨᱮᱱ ᱡᱟᱦᱟᱸᱭ ᱜᱚᱰ ᱡᱚᱦᱟᱨ ᱛᱮᱱ ᱠᱚ, ᱟᱠᱚ ᱫᱚ ᱵᱟᱠᱚ ᱵᱟᱲᱟᱭᱟ, ᱞᱟᱹᱭ ᱠᱮᱫᱟ ᱠᱚ, "ᱱᱩᱭ ᱫᱚ ᱜᱚᱰ ᱠᱟᱱᱟᱭ᱾" ᱱᱚᱝᱠᱟ ᱠᱟᱛᱮ ᱧᱮᱞᱚᱜ ᱠᱟᱱᱟ, ᱱᱚᱣᱟ ᱫᱚ ᱯᱚᱨᱤᱠᱠᱷᱟ ᱠᱟᱛᱮ ᱧᱟᱢ ᱟᱠᱟᱱᱟ᱾ ᱡᱟᱦᱟᱸᱭ ᱠᱚ ᱟᱵᱚᱨᱮᱱ ᱠᱚ ᱛᱩᱞ ᱠᱚᱞᱚᱢ ᱠᱚ ᱮᱦᱚᱵ ᱟᱠᱟᱫᱟ, ᱯᱟᱸᱡᱟᱭᱮᱫᱟ ᱠᱚ ᱡᱟᱦᱟᱸ ᱠᱚ, ᱦᱚᱸᱜᱼᱚ ᱱᱚᱣᱟ ᱠᱚᱠᱚ ᱯᱟᱸᱡᱟ ᱧᱟᱢᱮᱫ ᱛᱟᱵᱚᱱᱟ ᱫᱤᱱᱮᱨ ᱯᱚᱨ ᱫᱤᱱ, ᱡᱮ ᱥᱟᱱᱛᱟᱲᱤ ᱠᱷᱚᱱ ᱛᱮ ᱡᱷᱚᱛᱚ ᱯᱟᱹᱨᱥᱤ ᱡᱟᱱᱟᱢ ᱟᱠᱟᱱᱟ᱾ ᱟᱨ ᱱᱚᱣᱟ ᱯᱟᱹᱨᱥᱤ ᱛᱮ ᱡᱟᱦᱟᱸᱭ ᱡᱩᱫᱤ ᱦᱟᱨᱟ ᱞᱮᱱᱠᱷᱟᱱ, ᱩᱱᱤ ᱫᱚ ᱚᱠᱟ ᱨᱮᱦᱚᱸ ᱵᱟᱢ ᱟᱠᱚᱴ ᱫᱟᱲᱮᱭᱟᱭᱟ᱾ ᱮᱱᱠᱷᱟᱱ ᱩᱱᱤ ᱜᱤᱫᱽᱨᱟᱹ ᱫᱚ ᱥᱮᱪᱮᱫ ᱟᱞᱚᱭ ᱥᱮᱬᱟ ᱫᱟᱲᱮᱭᱟᱜ ᱢᱟ, ᱚᱱᱟ ᱞᱟᱹᱜᱤᱫ ᱛᱮ ᱠᱤᱨᱭᱟᱹ ᱠᱚ ᱟᱛᱟᱝ ᱟᱠᱟᱫᱟ᱾ ᱱᱚᱰᱮ 2 ᱴᱟᱠᱟ ᱪᱟᱣᱞᱮ ᱞᱟᱹᱜᱤᱫ ᱛᱮ ᱚᱠᱚᱭ ᱢᱟᱹᱡᱷᱤ ᱵᱟᱵᱟᱭ ᱨᱟᱜ ᱞᱮᱫ ᱛᱤᱧᱟ? ᱨᱟᱜ ᱞᱮᱫᱟ ᱵᱚᱱ, 2 ᱴᱟᱠᱟ ᱠᱮᱡᱤ ᱪᱟᱣᱞᱮ ᱫᱮᱱ᱾ ᱢᱮᱱᱠᱷᱟᱱ ᱛᱮᱦᱮᱧ ᱟᱵᱚ ᱦᱟᱡᱟᱨ ᱦᱟᱡᱟᱨ ᱦᱚᱲ ᱥᱮᱪᱮᱫ ᱞᱟᱹᱜᱤᱫ ᱵᱚᱱ ᱨᱟᱨᱟᱜ ᱠᱟᱱᱟ, ᱫᱮᱱ, ᱵᱟᱭ ᱮᱢᱚᱜ ᱠᱟᱱ ᱫᱚ᱾ ᱱᱚᱣᱟ ᱠᱟᱛᱷᱟᱧ ᱞᱟᱹᱭ ᱞᱮᱫ ᱛᱟᱦᱮᱱ ᱯᱚᱥᱪᱤᱢ ᱵᱟᱝᱞᱟ ᱥᱚᱨᱠᱟᱨ, ᱪᱮᱫ ᱦᱚᱸ ᱮᱢ ᱵᱟᱝ ᱦᱩᱭᱩᱜ ᱛᱟᱢᱟ, ᱢᱤᱫᱴᱟᱝ ᱠᱟᱜᱚᱡᱽ ᱤᱢᱟᱹᱧ ᱢᱮ, ᱚᱱᱟ ᱠᱟᱜᱚᱡᱽ ᱨᱮ ᱚᱞ ᱛᱟᱦᱮᱱᱟ ᱥᱟᱱᱛᱟᱲᱤ ᱯᱟᱹᱨᱥᱤ ᱞᱟᱹᱜᱤᱫ ᱛᱮ ᱥᱮ ᱥᱟᱱᱛᱟᱲᱤ ᱚᱞ ᱯᱟᱲᱦᱟᱣ ᱞᱟᱹᱜᱤᱫ ᱛᱮ ᱤᱧᱟᱹᱜ ᱫᱟᱲᱮ ᱵᱟᱹᱱᱩᱜ ᱟᱠᱟᱫᱟ, ᱢᱟ ᱟᱯᱮ ᱞᱮᱠᱟᱛᱮ ᱪᱟᱞᱟᱣ ᱯᱮ᱾ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱱᱤᱛᱚᱜ ᱛᱮᱭᱟᱨ ᱨᱮ ᱢᱮᱱᱟᱜ ᱟᱠᱟᱫ ᱠᱚᱣᱟ, ᱟᱵᱚ ᱛᱮ ᱵᱤᱱᱟᱹ ᱯᱩᱭᱥᱟᱹ ᱛᱮ ᱟᱵᱚ ᱛᱮᱵᱚᱱ ᱯᱟᱲᱦᱟᱣ ᱫᱟᱲᱮᱭᱟᱠᱚᱣᱟ᱾ ᱢᱮᱱᱠᱷᱟᱱ ᱚᱱᱟ ᱠᱟᱜᱚᱡᱽ ᱥᱟᱠᱟᱢ ᱦᱚᱸ ᱵᱟᱭ ᱮᱢ ᱞᱮᱱᱟ᱾ 2 ᱴᱟᱠᱟ ᱠᱮᱡᱤ ᱪᱟᱣᱞᱮ ᱫᱚ ᱤᱧ ᱫᱚ ᱵᱟᱹᱧ ᱠᱚᱭ ᱟᱠᱟᱫ ᱢᱮᱭᱟ᱾ ᱮᱱᱛᱮ ᱨᱮᱦᱚᱸᱢ ᱮᱢ ᱠᱟᱣᱫᱤᱧᱟ᱾ ᱢᱮᱱᱠᱷᱟᱱ ᱤᱧ ᱞᱟᱹᱜᱤᱫ ᱛᱮ ᱡᱟᱦᱟᱸ 1 ᱴᱟᱠᱟ ᱦᱚᱸ, 1 ᱯᱩᱭᱥᱟᱹ ᱦᱚᱸ ᱠᱷᱚᱨᱚᱪ ᱵᱟᱹᱱᱩᱜ ᱛᱟᱢᱟ, ᱢᱤᱫᱴᱟᱝ ᱠᱟᱜᱚᱡᱽ ᱞᱟᱜᱟᱜ ᱠᱷᱟᱱ ᱚᱱᱟ ᱦᱚᱸᱧ ᱮᱢᱟᱢᱟ, ᱚᱱᱟ ᱴᱩᱠᱩ ᱤᱢᱟᱹᱧ ᱢᱮ ᱫᱮᱱ, ᱯᱟᱨᱢᱤᱥᱚᱱ, ᱢᱟ ᱟᱢ ᱛᱮ ᱯᱟᱲᱦᱟᱣ ᱠᱚ ᱛᱟᱢ᱾ ᱵᱟᱭ ᱮᱢᱚᱜ ᱠᱟᱱᱟ᱾ ᱠᱟᱨᱚᱱ ᱫᱚ ᱪᱮᱫ? ᱟᱵᱚᱣᱟᱜ ᱛᱮ ᱟᱵᱚ ᱵᱚᱱ ᱚᱞᱚᱜ ᱯᱟᱲᱦᱟᱣ ᱵᱚᱱ ᱥᱮᱬᱟ ᱞᱮᱠᱷᱟᱱ, ᱱᱩᱱᱟᱹᱜ ᱠᱚᱲᱟ ᱜᱤᱫᱽᱨᱟᱹ ᱠᱩᱲᱤ ᱜᱤᱫᱽᱨᱟᱹ ᱜᱮᱭᱟᱱ ᱠᱚ ᱟᱨᱡᱟᱣ ᱡᱚᱝᱟ, ᱟᱯᱱᱟᱨ ᱥᱟᱢᱟᱝ ᱨᱮ ᱟᱹᱨᱥᱤ ᱡᱷᱟᱞᱠᱟᱜ ᱞᱮᱠᱟ ᱠᱚ ᱵᱩᱡᱷᱟᱹᱣᱟ, ᱤᱧ ᱫᱚ ᱚᱠᱚᱭ ᱠᱟᱹᱱᱟᱹᱧ, ᱴᱷᱤᱠᱟᱹᱜ ᱟᱠᱚ ᱟᱨ ᱟᱯᱟᱱ ᱟᱹᱯᱤᱱ ᱞᱮᱠᱟᱛᱮ ᱟᱹᱭᱫᱟᱹᱨ ᱠᱚ ᱯᱟᱸᱡᱟᱭᱟ, ᱱᱚᱣᱟ ᱮᱢ ᱠᱟᱹᱛᱤᱧ ᱢᱮ, ᱚᱱᱟ ᱮᱢ ᱠᱟᱹᱛᱤᱧ ᱢᱮ᱾ ᱮᱱᱠᱷᱟᱱ ᱡᱩᱫᱤ ᱠᱟᱬᱟ ᱨᱮᱢ ᱫᱚᱦᱚ ᱠᱟᱭ ᱠᱷᱟᱱ, ᱩᱱᱤ ᱫᱚ ᱪᱮᱫ ᱦᱚᱸ ᱜᱮ ᱵᱟᱭ ᱧᱟᱢ ᱫᱟᱲᱮᱭᱟᱜᱼᱟ᱾ ᱛᱮᱦᱮᱧ ᱡᱟᱦᱟᱸᱭ ᱨᱟᱡᱽᱟᱹᱨᱤ ᱠᱚ ᱡᱩᱜᱽ ᱡᱩᱜᱽ ᱵᱚᱪᱷᱚᱨ ᱵᱚᱪᱷᱚᱨ ᱵᱚᱱ ᱵᱷᱳᱴ ᱵᱚᱱ ᱮᱢᱟ ᱠᱚ ᱠᱟᱱᱟ, ᱵᱤᱫᱷᱟᱱ ᱥᱚᱵᱷᱟ ᱯᱟᱨᱞᱟᱢᱮᱱᱴ ᱨᱮᱵᱚᱱ ᱠᱩᱞᱮᱫ ᱠᱚᱣᱟ, ᱟᱵᱚ ᱞᱟᱹᱜᱤᱫ ᱛᱮ ᱢᱤᱫᱴᱟᱝ ᱦᱚᱸ ᱠᱟᱛᱷᱟ ᱨᱚᱲ ᱞᱮᱠᱟᱱ ᱥᱚᱢᱚᱭ ᱦᱚᱸ ᱵᱟᱝ ᱠᱚ ᱧᱟᱢ ᱟᱠᱟᱫᱟ᱾ ᱡᱮᱞᱟ ᱯᱟᱨᱜᱟᱱᱟᱭ ᱦᱚᱦᱚᱣᱟᱫ ᱠᱚᱣᱟ, ᱫᱮᱞᱟ ᱟᱹᱯᱩᱧ ᱠᱚ ᱦᱤᱡᱩᱜ ᱯᱮ, ᱢᱤᱫ ᱫᱷᱟᱣ ᱵᱚᱱ ᱫᱩᱲᱩᱵ ᱜᱚᱴᱟ ᱞᱮᱱ ᱜᱮ᱾ ᱟᱵᱚ ᱮᱴᱠᱮᱴᱚᱬᱮ ᱠᱚ ᱟᱯᱮ ᱢᱟ ᱵᱟᱯᱮ ᱧᱟᱢᱮᱫ, ᱟᱞᱮ ᱞᱮ ᱥᱟᱢᱟᱝ ᱟᱯᱮ ᱠᱟᱱᱟ, ᱢᱟ ᱞᱟᱹᱭ ᱛᱟᱵᱚᱱ ᱯᱮ᱾ ᱵᱟᱠᱚ ᱞᱟᱹᱭ ᱞᱮᱫᱟ᱾ ᱛᱮᱦᱮᱧ ᱟᱵᱚ ᱚᱱᱟ ᱡᱟᱭᱜᱟ ᱨᱮ ᱵᱟᱫᱽᱫᱷᱚᱜ ᱠᱟᱱᱟ ᱵᱚᱱ ᱞᱟᱹᱲᱦᱟᱹᱭ ᱛᱮ᱾ ᱟᱨ ᱡᱚᱠᱷᱚᱱ ᱵᱚᱱ ᱞᱟᱹᱲᱦᱟᱹᱭ ᱠᱟᱱᱟ, ᱩᱱ ᱠᱷᱟᱱ ᱜᱮ ᱱᱩᱭ ᱫᱚ ᱜᱚᱵᱷᱢᱮᱱᱴ ᱵᱤᱨᱳᱫᱷᱤ ᱠᱟᱱᱟᱭ᱾ ᱪᱮᱫ ᱠᱟᱱᱟᱭ ᱜᱚᱵᱷᱢᱮᱱᱴ ᱵᱤᱨᱳᱫᱷᱤ ᱫᱚ? ᱨᱚᱵᱤᱱ ᱴᱩᱰᱩ ᱫᱚ ᱴᱷᱤᱠ ᱛᱟᱦᱞᱮ ᱵᱤᱡᱮᱯᱤ ᱠᱟᱱᱟᱭ᱾ ᱯᱟᱨᱪᱟᱣᱱᱟ ᱢᱮᱫᱽᱱᱤᱯᱩᱨ ᱡᱮᱞᱟ ᱨᱮ ᱭᱟ ᱡᱟᱦᱟᱸᱭ ᱯᱮ ᱯᱟᱨᱜᱟᱱᱟ ᱠᱟᱫᱟ, ᱩᱱᱤ ᱢᱟ ᱵᱤᱡᱮᱯᱤ ᱠᱟᱱ ᱫᱚᱭ᱾ ᱢᱟᱹᱡᱷᱤ ᱵᱟᱵᱟ ᱠᱚᱠᱚ ᱞᱟᱹᱭ ᱠᱮᱫᱟ, ᱟᱞᱮ ᱨᱮᱱ ᱯᱟᱨᱜᱟᱱᱟ ᱠᱚᱫᱚ ᱨᱟᱡᱽ ᱟᱹᱨᱤ ᱫᱚ ᱵᱟᱠᱚ ᱪᱟᱞᱟᱜ ᱛᱟᱞᱮᱭᱟ, ᱚᱱᱟ ᱫᱚ ᱟᱞᱮᱭᱟᱜ ᱯᱟᱹᱛᱭᱟᱹᱣ᱾ ᱟᱨᱦᱚᱸ ᱵᱟᱨ ᱪᱟᱸᱫᱚ ᱡᱚᱠᱷᱚᱱ ᱯᱟᱨᱚᱢᱮᱱᱟ, ᱞᱟᱹᱭ ᱠᱮᱫᱟ ᱠᱚ, ᱭᱟ, ᱨᱚᱵᱤᱱ ᱢᱟ ᱥᱤᱯᱤᱮᱢ ᱠᱟᱱ ᱫᱚᱭ, ᱩᱱᱤ ᱟᱯᱮ ᱯᱮ ᱯᱟᱨᱜᱟᱱᱟ ᱟᱠᱟᱫᱮᱭᱟ᱾ ᱢᱟᱹᱡᱷᱤ ᱵᱟᱵᱟ ᱠᱚᱠᱚ ᱞᱟᱹᱭ ᱠᱮᱫᱟ, ᱟᱞᱮ ᱨᱮᱱ ᱯᱟᱨᱜᱟᱱᱟ ᱠᱚᱫᱚ ᱯᱚᱞᱤᱴᱤᱠᱥ ᱨᱮᱫᱚ ᱛᱤᱥ ᱨᱮᱦᱚᱸ ᱵᱟᱠᱚ ᱞᱮᱵᱮᱫᱟ᱾ 30ᱥᱮ ᱡᱩᱱ ᱟᱯᱮ ᱥᱤᱞᱫᱟᱹ ᱡᱷᱚᱛᱚ ᱠᱷᱚᱱ ᱤᱧ ᱨᱮᱱ ᱢᱟᱨᱟᱝ ᱯᱨᱚᱢᱟᱱ, ᱤᱧᱟᱹᱜ ᱢᱳᱵᱟᱭᱤᱞ ᱨᱮ ᱱᱤᱛ ᱦᱟᱹᱵᱤᱡ ᱛᱮ ᱚᱱᱟ ᱨᱮᱱᱟᱜ ᱯᱨᱚᱢᱟᱱ ᱦᱚᱸ ᱢᱮᱱᱟᱜ ᱟᱠᱟᱫ ᱛᱤᱧᱟ᱾ ᱪᱮᱫ ᱢᱟᱹᱡᱷᱤ ᱯᱟᱨᱜᱟᱱᱟ ᱠᱚ ᱪᱮᱫ ᱠᱚ ᱞᱟᱹᱭ ᱞᱮᱫᱟ? ᱦᱩᱞ ᱫᱚ ᱦᱩᱞ ᱢᱟᱦᱟ ᱠᱟᱱᱟ, ᱦᱩᱞ ᱫᱚ ᱩᱛᱥᱚᱵ ᱫᱚ ᱵᱟᱝ ᱠᱟᱱᱟ᱾ ᱟᱢ ᱥᱤᱞᱫᱟᱹ ᱨᱮ ᱡᱟᱦᱟᱸ ᱩᱛᱥᱚᱵ ᱮᱢ ᱫᱚᱦᱚ ᱟᱠᱟᱫᱟ, ᱚᱱᱟ ᱩᱛᱥᱚᱵ ᱫᱚ ᱦᱟᱯᱮᱭ ᱛᱟᱢ, ᱵᱚᱱᱫᱚᱭ ᱛᱟᱢ᱾ ᱦᱟᱡᱟᱨ ᱦᱟᱡᱟᱨ ᱠᱚᱲᱟ ᱜᱤᱫᱽᱨᱟᱹ ᱠᱩᱲᱤ ᱜᱤᱫᱽᱨᱟᱹ ᱡᱟᱦᱟᱸ ᱨᱮ ᱟᱞᱮᱨᱮᱱ ᱢᱟᱭᱟᱢ ᱠᱚ ᱞᱤᱸᱜᱤ ᱠᱟᱫᱟ, ᱚᱱᱟ ᱫᱚ ᱟᱞᱮᱭᱟᱜ ᱫᱩᱠ ᱨᱮᱱᱟᱜ ᱫᱤᱱ ᱠᱟᱱᱟ, ᱟᱞᱮᱭᱟᱜ ᱨᱟᱜ ᱨᱮᱱᱟᱜ ᱫᱤᱱ ᱠᱟᱱᱟ᱾ ᱚᱱᱟ ᱫᱚ ᱟᱢᱟᱜ ᱮᱱᱮᱡ ᱥᱮᱨᱮᱧ ᱟᱨ ᱟᱢᱟᱜ ᱩᱛᱥᱚᱵ ᱫᱚ ᱵᱟᱝ ᱦᱩᱭ ᱫᱟᱲᱮᱭᱟᱜᱼᱟ᱾ ᱟᱨ ᱡᱩᱫᱤ ᱩᱛᱥᱚᱵ ᱜᱮᱢ ᱞᱟᱹᱭ ᱠᱷᱟᱱ, ᱛᱟᱦᱞᱮ ᱚᱱᱟ ᱰᱟᱭᱟᱥ ᱫᱚ ᱥᱮᱸᱜᱮᱞ ᱛᱮᱞᱮ ᱡᱩᱸᱰᱤ ᱛᱟᱢᱟ᱾ ᱚᱱᱟ ᱦᱩᱞ ᱨᱮᱜᱮ ᱟᱵᱚ ᱵᱚᱱ ᱵᱟᱲᱟᱭᱟ, CNT SPT act ᱤᱫᱤ ᱠᱟᱛᱮ ᱨᱮᱞ ᱟᱨ ᱰᱟᱦᱟᱨ ᱵᱚᱱ ᱡᱟᱸᱜᱮ ᱞᱮᱫᱟ, ᱥᱚᱲᱚᱠ ᱵᱚᱱ ᱡᱟᱸᱜᱮ ᱞᱮᱫᱟ᱾ ᱪᱚᱠ, ᱪᱚᱠ ᱦᱤᱡᱩᱜ ᱯᱮ, ᱪᱚᱠ᱾ ᱡᱷᱚᱛᱚ ᱡᱟᱭᱜᱟ ᱨᱮ ᱦᱟᱡᱟᱨ ᱦᱟᱡᱟᱨ ᱠᱷᱮᱨᱣᱟᱞ ᱦᱤᱡᱩᱜ ᱠᱟᱱᱟ ᱠᱚ, ᱟᱛᱳ ᱚᱲᱟᱜ ᱠᱷᱚᱱ ᱟᱠᱚᱨᱮᱱ IB ᱠᱚ ᱠᱷᱚᱵᱚᱨ ᱠᱚ ᱟᱹᱜᱩᱭᱮᱫᱟ᱾ ᱪᱚᱠ, ᱪᱚᱠ, ᱪᱚᱠ᱾ ᱮᱱᱠᱷᱟᱱ ᱴᱷᱮᱢᱟᱥᱩᱞᱤ ᱯᱚᱭᱮᱱᱴ ᱨᱮ ᱢᱤᱫᱴᱟᱝ ᱦᱚᱸ ᱟᱞᱚ ᱠᱚ ᱦᱮᱡ ᱫᱟᱲᱮᱭᱟᱜ ᱢᱟ, ᱚᱱᱟ ᱵᱮᱵᱚᱥᱛᱷᱟ ᱦᱟᱛᱟᱣ ᱛᱟᱵᱚᱱ ᱯᱮ ᱟᱠᱚ ᱯᱟᱦᱴᱟ ᱠᱷᱚᱱ᱾ 28 ᱛᱟᱹᱨᱤᱠᱷ ᱨᱮ, ᱡᱩᱱ 28 ᱛᱟᱹᱨᱤᱠᱷ ᱨᱮ ᱡᱮᱞᱟ ᱜᱚᱰᱮᱛ ᱵᱟᱵᱟ ᱛᱟᱹᱠᱤᱱ ᱟᱹᱞᱤᱧ ᱠᱚ ᱦᱚᱦᱚᱣᱟᱫ ᱞᱤᱧᱟ, ᱵᱟᱨᱭᱟ SP, ᱵᱟᱨᱭᱟ DM, ᱦᱟᱹᱵᱤ ᱡᱟᱹᱵᱤ ᱠᱚᱛᱮ ᱠᱚ ᱦᱚᱦᱚ ᱫᱩᱲᱩᱵ ᱦᱮᱡ ᱠᱮᱫ ᱞᱤᱧᱟ᱾ ᱯᱩᱭᱞᱩ ᱠᱟᱛᱷᱟ ᱛᱟᱠᱚ, ᱟᱯᱮ ᱫᱚ ᱟᱹᱰᱤ ᱪᱮᱦᱨᱟᱱ ᱵᱷᱟᱜᱮ ᱜᱤᱫᱽᱨᱟᱹ ᱠᱟᱱᱟ ᱯᱮ, ᱮᱱᱠᱷᱟᱱ ᱡᱷᱟᱲᱠᱷᱚᱸᱰ ᱠᱷᱚᱱ ᱢᱟᱣᱵᱟᱫᱤ ᱠᱚᱫᱚ ᱪᱮᱫᱟᱜ ᱯᱮ ᱟᱹᱜᱩᱭᱮᱫ ᱠᱚᱣᱟ? ᱤᱧᱟᱹᱜ ᱦᱩᱞ ᱢᱟᱦᱟ ᱨᱮ ᱫᱤᱥᱚᱢ ᱯᱟᱨᱜᱟᱱᱟ ᱵᱟᱵᱟᱭ ᱢᱤᱛᱟᱹᱧ ᱠᱟᱱᱟ, ᱡᱷᱟᱲᱠᱷᱚᱸᱰ ᱨᱮᱱ ᱠᱷᱮᱨᱣᱟᱞ ᱵᱚᱱ ᱵᱟᱧᱪᱟᱣ ᱠᱚᱣᱟ᱾ ᱦᱟᱥᱟ ᱠᱚ ᱨᱮᱡᱮᱫ ᱵᱚᱱᱟ, ᱟᱹᱭᱤᱱ ᱠᱚ ᱯᱟᱞᱴᱟᱣ ᱮᱫᱟ᱾ ᱚᱱᱟ ᱞᱟᱹᱜᱤᱫ ᱛᱮ ᱦᱩᱞ ᱢᱟᱦᱟ ᱨᱮ ᱟᱵᱚ ᱚᱱᱟ ᱰᱟᱦᱟᱨ ᱡᱟᱸᱜᱮ ᱠᱟᱛᱷᱟ ᱵᱚᱱ ᱫᱚᱦᱚ ᱟᱠᱟᱫᱟ᱾ ᱚᱱᱟ ᱨᱮᱠᱚ ᱢᱤᱛᱟᱹᱧ ᱠᱟᱱᱟ, ᱡᱷᱟᱲᱠᱷᱚᱸᱰ ᱠᱷᱚᱱ ᱢᱟᱣᱵᱟᱫᱤ ᱯᱮ ᱟᱹᱜᱩᱭᱮᱫ ᱠᱚᱣᱟ᱾ ᱚᱠᱟᱨᱮ? ᱢᱤᱫᱴᱟᱝ ᱡᱚᱠᱷᱚᱱ ᱫᱩᱲᱩᱵ ᱫᱩᱯᱲᱩᱵ ᱴᱟᱺᱰᱤ ᱵᱚᱱ ᱛᱮᱭᱟᱨ ᱟᱠᱟᱫ, ᱪᱮᱫ ᱞᱟᱹᱭ ᱫᱟᱲᱮᱭᱟᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ? ᱵᱟᱨᱭᱟ ᱠᱟᱛᱷᱟᱧ ᱞᱟᱹᱭ ᱞᱮᱫᱟ᱾ ᱡᱩᱫᱤ ᱚᱱᱟ ᱜᱮᱢ ᱞᱟᱹᱭᱮᱫ ᱠᱷᱟᱱ, ᱡᱟ ᱞᱟᱹᱭ ᱛᱮᱱᱟᱜ ᱫᱚᱢ ᱞᱟᱹᱭ ᱯᱷᱟᱨᱪᱟ ᱟᱠᱟᱫᱟ, ᱤᱧ ᱦᱚᱸ ᱚᱞᱚᱜ ᱯᱟᱲᱦᱟᱣ ᱵᱟᱲᱟᱭ ᱜᱤᱫᱽᱨᱟᱹ ᱠᱟᱹᱱᱟᱹᱧ, ᱟᱢᱟᱜ ᱟᱲᱟᱝ ᱫᱚᱧ ᱵᱩᱡᱷᱟᱹᱣ ᱛᱤᱭᱳᱜ ᱟᱠᱟᱫᱟ᱾ ᱡᱩᱫᱤ ᱟᱢ ᱚᱱᱟ ᱨᱮᱢ ᱥᱟᱨᱮᱡᱤᱧ ᱠᱟᱱ ᱠᱷᱟᱱ, ᱟᱢᱟᱜ ᱩᱪᱤᱛ ᱠᱟᱱᱟ ᱤᱧ ᱱᱤᱛᱚᱜ ᱟᱨᱮᱥᱴᱤᱧ ᱢᱮᱢᱟ᱾ ᱟᱨ ᱡᱩᱫᱤ ᱚᱱᱟ ᱟᱢ ᱠᱷᱟᱹᱞᱤ ᱜᱮᱢ ᱞᱟᱹᱭᱮᱫ ᱠᱷᱟᱱ, ᱛᱟᱦᱚᱞᱮ ᱟᱢ ᱥᱟᱶᱛᱮ ᱫᱩᱲᱩᱵ ᱞᱮᱠᱟᱱᱟᱜ ᱡᱟᱦᱟᱸ ᱯᱚᱨᱤᱵᱮᱥ ᱜᱮ ᱱᱚᱰᱮ ᱫᱚ ᱵᱟᱹᱱᱩᱜ ᱟᱠᱟᱫᱟ᱾ ᱱᱚᱰᱮ ᱠᱷᱚᱱᱤᱧ ᱪᱟᱞᱟᱣ ᱡᱚᱝ ᱠᱟᱱᱟ᱾ ᱞᱟᱸᱫᱟ ᱞᱟᱸᱫᱟ ᱛᱮ ᱞᱟᱹᱭ ᱠᱮᱫᱟᱭ, "ᱵᱟᱝ, ᱵᱟᱝ, ᱤᱧ ᱫᱚ ᱚᱱᱟ ᱠᱚᱫᱚ ᱵᱟᱹᱧ ᱞᱟᱹᱭ ᱠᱮᱫᱟ, ᱢᱟ ᱫᱩᱲᱩᱵ ᱞᱮᱱ ᱢᱮ, ᱨᱚᱯᱚᱲ ᱞᱮᱱ ᱜᱮᱵᱚᱱ᱾ ᱛᱤᱱᱟᱹᱜ ᱠᱚ ᱦᱚᱲᱚᱜ ᱛᱟᱢᱟ, ᱢᱟ ᱞᱟᱹᱭ ᱢᱮ᱾"